ᱨᱮ ᱚᱛ ᱢᱟ ᱯᱟᱛᱟᱞ ᱨᱮ ᱜᱩᱨᱩ ᱦᱚᱸ ᱵᱷᱩᱣᱟᱹᱝ ᱥᱟᱰᱮ ᱠᱟᱱ, ᱥᱮᱨᱢᱟ ᱪᱚᱴ ᱨᱮ ᱪᱮᱞᱟ ᱦᱚᱸ ᱴᱟᱥᱟᱭ ᱨᱮᱦᱚᱸ᱾ ᱪᱮᱛᱮ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱪᱮᱛᱮ ᱞᱟᱹᱜᱤᱫ ᱪᱮᱞᱟ ᱦᱚᱸ ᱴᱟᱥᱟᱭ ᱨᱮᱦᱚᱸ᱾ ᱫᱮᱥ ᱫᱟᱬᱟᱱ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱫᱤᱥᱚᱢ ᱥᱟᱸᱜᱷᱟᱨ ᱞᱟᱹᱜᱤᱫ ᱪᱮᱞᱟ ᱦᱚᱸ ᱴᱟᱥᱟᱭ ᱨᱮᱦᱚᱸ᱾ ᱥᱤᱸᱫᱩᱨ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱵᱟᱦᱟ ᱠᱩᱥᱟᱹ ᱞᱟᱹᱜᱤᱫ ᱪᱮᱞᱟ ᱦᱚᱸ ᱴᱟᱥᱟᱭ ᱨᱮᱦᱚᱸ᱾ ᱱᱚᱣᱟ ᱡᱮ ᱟᱵᱚᱣᱟᱜ ᱜᱟᱶᱛᱟ ᱨᱮᱱᱟᱜ ᱡᱮ ᱢᱩᱞ ᱡᱟᱦᱟᱸ ᱥᱮᱨᱮᱧ, ᱡᱮ ᱜᱩᱨᱩ ᱢᱮᱱᱟᱜ ᱠᱚᱣᱟ, ᱩᱱᱠᱩ ᱜᱩᱨᱩ ᱟᱨ ᱢᱟᱱᱣᱟ ᱥᱚᱸᱜᱮ, ᱜᱩᱨᱩ ᱟᱨ ᱪᱮᱞᱟ ᱥᱟᱹᱜᱟᱹᱭ ᱠᱟᱛᱮ ᱱᱚᱝᱠᱟ ᱴᱷᱟᱹᱠᱩᱨᱟᱜ ᱥᱚᱝᱠᱤᱨᱛᱚᱱ ᱥᱮ ᱟᱨᱟᱫᱷᱚᱱ ᱥᱮ ᱱᱚᱣᱟ ᱱᱮᱦᱚᱨ ᱦᱩᱭᱩᱜ ᱠᱟᱱᱟ᱾ ᱠᱟᱛᱷᱟ ᱦᱩᱭᱩᱜ ᱠᱟᱱᱟ, ᱫᱩᱨᱜᱟᱹ ᱯᱩᱡᱟᱹ ᱨᱮᱱᱟᱜ ᱡᱟᱦᱟᱸ ᱠᱟᱛᱷᱟ ᱥᱚᱸᱜᱮ ᱞᱟᱹᱭᱮᱫ ᱫᱚᱠᱚ ᱡᱮ ᱱᱩᱭ ᱫᱚ ᱥᱟᱨᱚ ᱠᱟᱱᱟᱭ, ᱚᱱᱠᱟᱱᱟᱜ ᱠᱳᱱᱳ ᱠᱟᱛᱷᱟ ᱡᱚᱢᱥᱤᱢ ᱵᱤᱱᱛᱤ ᱨᱮ, ᱠᱟᱨᱟᱢ ᱵᱤᱱᱛᱤ ᱨᱮ ᱵᱟᱹᱱᱩᱜ ᱛᱟᱵᱚᱱᱟ᱾ ᱢᱮᱱᱠᱷᱟᱱ ᱚᱱᱟ ᱫᱚ ᱵᱟᱝ ᱠᱟᱱᱟ᱾ ᱠᱟᱛᱷᱟ ᱦᱩᱭᱩᱜ ᱠᱟᱱᱟ, ᱟᱵᱚ ᱡᱟᱦᱟᱸᱭ ᱱᱩᱭ ᱫᱩᱨᱜᱟᱹ ᱯᱩᱡᱟᱹ ᱨᱮᱱᱟᱜ ᱡᱟᱦᱟᱸ ᱤᱛᱤᱦᱟᱥ ᱦᱚᱞᱟ ᱢᱟᱦᱱᱫᱮᱨ ᱛᱮᱭᱟᱨ, ᱵᱚᱥᱚᱱᱛᱚ ᱠᱟᱞ ᱨᱮᱠᱚ ᱯᱩᱡᱟᱹ᱾ ᱵᱚᱥᱚᱱᱛᱚ ᱠᱟᱞ ᱢᱟᱱᱮ ᱵᱟᱥᱚᱱᱛᱤ ᱯᱩᱡᱟᱹ ᱢᱤᱫᱴᱟᱝ ᱢᱮᱱᱟᱜ ᱛᱟᱠᱚᱣᱟ᱾ ᱱᱚᱣᱟ ᱫᱚ ᱯᱷᱟᱹᱜᱩᱱ ᱪᱟᱹᱛ ᱢᱚᱫᱽᱫᱷᱮ ᱨᱮ ᱦᱩᱭᱩᱜᱼᱟ, ᱩᱱ ᱥᱚᱢᱚᱭ ᱨᱮ ᱱᱚᱣᱟ ᱯᱩᱡᱟᱹ ᱪᱚᱞ ᱛᱟᱦᱮᱸ ᱠᱟᱱᱟ᱾ ᱮᱠᱷᱚᱱ ᱵᱟᱥᱚᱱᱛᱤ ᱯᱩᱡᱟᱹ ᱫᱚ ᱦᱩᱭᱩᱜ ᱜᱮᱭᱟ᱾ ᱯᱩᱨᱟᱱ ᱠᱟᱛᱷᱟ ᱟᱨ ᱳᱭᱛᱤᱦᱟᱥᱤᱠ ᱠᱟᱛᱷᱟ ᱥᱮ ᱯᱩᱨᱟᱱ ᱨᱮᱱᱟᱜ ᱠᱟᱛᱷᱟ ᱟᱨ ᱥᱮ ᱱᱚᱣᱟ ᱱᱟᱜᱟᱢ ᱨᱮᱱᱟᱜ ᱠᱟᱛᱷᱟ, ᱱᱚᱣᱟ ᱵᱟᱨᱭᱟ ᱫᱚ ᱵᱟᱝ ᱦᱩᱭᱩᱜᱼᱟ᱾ ᱤᱧ ᱫᱚ ᱱᱚᱣᱟ ᱪᱮᱞᱮᱧᱡᱽ ᱠᱟᱛᱮ ᱜᱤᱧ ᱢᱮᱱᱫᱟ, ᱦᱤᱱᱫᱩ ᱫᱷᱚᱨᱚᱢ ᱥᱚᱸᱜᱮ ᱟᱵᱚᱣᱟᱜ ᱱᱚᱣᱟ ᱫᱷᱚᱨᱚᱢ ᱨᱮᱱᱟᱜ ᱥᱳᱲᱮ ᱚᱠᱟᱨᱮ ᱵᱟᱹᱱᱩᱜᱼᱟ᱾ ᱟᱵᱚ ᱴᱷᱟᱹᱠᱨᱟᱹᱱ ᱟᱭᱳ ᱡᱟᱦᱟᱸᱭ ᱥᱮᱨᱢᱟᱯᱩᱨᱤ ᱠᱷᱚᱱ ᱴᱷᱟᱹᱠᱩᱨᱟᱜ ᱨᱮᱸᱜᱮᱡ ᱨᱟᱹᱜᱤ ᱥᱮᱸᱜᱮᱞ ᱫᱟᱜ ᱢᱚᱧᱪᱚᱯᱩᱨᱤ ᱨᱮ ᱡᱟᱹᱲᱤ ᱞᱮᱫ ᱫᱚᱭ, ᱱᱚᱣᱟ ᱟᱹᱬᱤᱡ ᱞᱟᱹᱜᱤᱫ ᱱᱮᱦᱚᱨ ᱠᱟᱛᱮ ᱦᱚᱸ ᱵᱟᱭ ᱟᱬᱜᱚ ᱞᱮᱱᱟ᱾ ᱛᱟᱦᱞᱮ ᱴᱷᱟᱹᱠᱨᱟᱹᱱ ᱟᱡ ᱜᱮ ᱦᱚᱭ ᱫᱟᱜ ᱦᱩᱰᱩᱨ ᱫᱟᱜ ᱛᱟᱞᱟᱛᱮ ᱢᱚᱧᱪᱚᱯᱩᱨᱤ ᱨᱮ ᱟᱬᱜᱚ ᱠᱟᱛᱮ ᱩᱱᱤ ᱨᱟᱡᱽ ᱴᱷᱟᱹᱠᱩᱨᱟᱜ ᱨᱟᱹᱜᱩ ᱥᱮᱸᱜᱮᱞ ᱮ ᱟᱹᱬᱤᱡ ᱞᱮᱫᱟ᱾ ᱚᱱᱟᱛᱮ ᱴᱷᱟᱹᱠᱨᱟᱹᱱ ᱫᱚ ᱦᱩᱰᱩᱨ ᱫᱩᱜ ᱜᱚ ᱠᱚ ᱢᱮᱛᱟᱭᱟ᱾ ᱢᱟᱨᱮ ᱡᱟᱦᱟᱸᱭ ᱜᱚᱜᱚ ᱦᱚᱲ ᱠᱚ ᱟᱨ ᱟᱵᱚ ᱯᱩᱨᱩᱫᱷᱩᱞ ᱦᱚᱲ ᱠᱚ ᱢᱮᱱᱟᱜ ᱠᱚᱫᱚ, ᱤᱧ ᱫᱤᱫᱤ ᱵᱩᱰᱷᱤ ᱛᱟᱦᱮᱸ ᱠᱟᱱᱟ, ᱤᱧ ᱵᱟᱵᱟ, ᱤᱧ ᱵᱩᱰᱤ ᱜᱚᱭ ᱛᱟᱦᱮᱸ ᱠᱟᱱᱟ, ᱟᱨ ᱱᱩᱠᱩᱣᱟᱜ ᱠᱷᱚᱱ ᱱᱚᱣᱟ ᱫᱚ ᱴᱷᱟᱹᱠᱨᱟᱹᱱ ᱯᱚᱨᱚᱵᱽ ᱠᱚ ᱞᱟᱹᱭᱟ᱾ ᱴᱷᱟᱹᱠᱨᱟᱹᱱ ᱯᱚᱨᱚᱵᱽ ᱢᱟᱱᱮ ᱦᱩᱰᱩᱨ ᱫᱩᱜ ᱜᱚ ᱡᱮ ᱱᱩᱭᱟᱜ ᱥᱩᱱᱩᱢ ᱥᱤᱸᱫᱩᱨ ᱢᱚᱧᱪᱚᱯᱩᱨᱤ ᱨᱮ ᱟᱥᱮᱱ ᱛᱟᱞᱟᱛᱮ ᱢᱟᱹᱱᱢᱤ ᱵᱚᱱ ᱵᱟᱧᱪᱟᱣ ᱨᱩᱣᱟᱹᱲ ᱟᱠᱟᱱᱟ᱾ ᱚᱱᱟᱛᱮ ᱱᱚᱣᱟ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱭ᱾ ᱛᱮᱦᱮᱧ ᱫᱚ ᱢᱤᱫ ᱢᱟᱨᱟᱝ ᱜᱚᱢᱠᱮ ᱧᱟᱢ ᱠᱟᱫᱮᱭᱟ, ᱡᱟᱦᱟᱸ ᱫᱚ ᱱᱤᱭᱟᱹ ᱤᱫᱤ ᱠᱟᱛᱮ ᱟᱭᱢᱟ ᱵᱷᱤᱰᱤᱭᱳ ᱜᱮ ᱠᱚᱨᱟᱣ ᱦᱩᱭ ᱠᱟᱱᱟ, ᱥᱟᱱᱛᱟᱲ ᱠᱚᱣᱟᱜ ᱥᱟᱥᱛᱨᱤᱭᱚ ᱵᱮᱠᱠᱷᱟ ᱤᱫᱤ ᱠᱟᱛᱮ ᱤᱫᱤ ᱢᱮᱱ ᱠᱟᱫ ᱛᱟᱵᱚᱱᱟᱭ᱾ ᱟᱨ ᱪᱮᱫᱟᱜ ᱥᱮ ᱵᱟᱝ ᱥᱟᱱᱛᱟᱲ ᱠᱚᱣᱟᱜ ᱯᱨᱚᱛᱤᱴᱤ ᱪᱟᱸᱫᱳ ᱨᱮᱜᱮ ᱢᱤᱫ ᱫᱤᱱ ᱠᱟᱹᱢᱤ ᱦᱚᱨᱟ ᱢᱮᱱᱟᱜ ᱛᱟᱵᱚᱱᱟ᱾ ᱡᱮᱢᱚᱱ ᱱᱤᱛᱚᱜ ᱫᱟᱸᱥᱟᱭ ᱫᱟᱨᱟᱭ, ᱫᱟᱸᱥᱟᱭ ᱦᱮᱡ ᱠᱟᱱ ᱛᱟᱵᱚᱱᱟ, ᱫᱟᱸᱥᱟᱭ ᱪᱟᱸᱫᱳ, ᱟᱨ ᱫᱟᱸᱥᱟᱭ ᱪᱟᱸᱫᱳ ᱨᱮᱜᱮ ᱡᱟᱦᱟᱸ ᱫᱚ ᱫᱟᱸᱥᱟᱭ ᱦᱚᱨᱟ, ᱫᱟᱸᱥᱟᱭ ᱠᱟᱹᱢᱤ ᱦᱚᱨᱟ ᱢᱮᱱᱟᱜ ᱛᱟᱵᱚᱱᱟ᱾ ᱡᱮᱢᱚᱱ ᱥᱚᱦᱨᱟᱭ ᱦᱮᱡ ᱞᱮᱱᱠᱷᱟᱱ ᱥᱚᱦᱨᱟᱭ ᱨᱮᱱᱟᱜ ᱠᱟᱹᱢᱤ ᱦᱚᱨᱟ, ᱟᱨᱚ ᱚᱱᱠᱟ ᱵᱟᱦᱟ ᱢᱟᱜ ᱢᱚᱬᱮ ᱢᱮᱱᱟᱜ ᱛᱟᱵᱚᱱᱟ᱾ ᱚᱱᱠᱟᱜᱮ ᱥᱟᱱᱛᱟᱲ ᱛᱮᱵᱚᱱ ᱞᱟᱹᱭᱚᱜ ᱠᱟᱱᱟ, ᱥᱟᱱᱛᱟᱲ ᱟᱛᱳ ᱨᱮ ᱫᱟᱸᱥᱟᱭ ᱵᱟᱹᱱᱩᱜᱼᱟ, ᱥᱟᱱᱛᱟᱲ ᱟᱛᱳ ᱨᱮ ᱥᱚᱨᱦᱟᱭ ᱵᱟᱹᱱᱩᱜᱼᱟ, ᱥᱟᱱᱛᱟᱲ ᱟᱛᱳ ᱨᱮ ᱵᱟᱦᱟ ᱢᱟᱜ ᱢᱚᱬᱮ ᱵᱟᱹᱱᱩᱜᱼᱟ᱾ ᱮᱱᱛᱮ ᱨᱮᱦᱚᱸ ᱥᱟᱱᱛᱟᱲ ᱫᱚᱵᱚᱱ ᱞᱟᱹᱭᱚᱜ ᱠᱟᱱᱟ ᱡᱟᱦᱮᱨ ᱵᱚᱸᱜᱟ ᱥᱟᱱᱛᱟᱲ᱾ ᱥᱟᱱᱛᱟᱲ ᱠᱚᱣᱟᱜ ᱡᱟᱦᱟᱸ ᱟᱹᱨᱤᱪᱟᱹᱞᱤ ᱥᱮ ᱟᱭᱰᱮᱱᱴᱤᱴᱤ ᱢᱤᱫ ᱞᱮᱠᱟ ᱛᱮᱫᱚ ᱵᱟᱹᱭ ᱵᱟᱹᱭ ᱛᱮ ᱦᱟᱹᱯᱤᱫᱚᱜ ᱠᱟᱱᱟ ᱥᱮ ᱟᱫᱚᱜ ᱠᱟᱱᱟ᱾ ᱥᱟᱱᱛᱟᱲ ᱠᱚ ᱮᱴᱟᱜ ᱥᱟᱝᱥᱠᱨᱤᱛᱤᱠ ᱠᱟᱞᱪᱟᱨ ᱨᱮᱠᱚ ᱵᱚᱞᱚᱱ ᱠᱟᱱᱟ᱾ ᱫᱤᱭᱮ ᱧᱮᱞᱚᱜ ᱠᱟᱱᱟ ᱥᱟᱱᱛᱟᱲ ᱠᱚ ᱮᱴᱟᱜ ᱥᱟᱝᱥᱠᱨᱤᱛᱤ ᱨᱮ ᱫᱚᱢᱮ ᱠᱚ ᱨᱟᱹᱥᱠᱟᱹᱭᱮᱫᱟ᱾ ᱢᱟᱱᱮ ᱚᱸᱰᱮ ᱡᱟᱯᱟᱱ ᱡᱮᱠᱳᱱᱳ ᱟᱛᱳ ᱨᱮ ᱵᱚᱞᱚ ᱞᱮᱱᱠᱷᱟᱱ ᱚᱸᱰᱮ ᱟᱭᱢᱟ ᱦᱚᱲ ᱥᱟᱸᱜᱮ ᱟᱛᱳ ᱨᱮᱱ ᱢᱤᱫ ᱠᱟᱛᱮ ᱠᱚ ᱫᱤᱯᱤᱞ ᱠᱟᱛᱮ ᱟᱬᱜᱚᱢ ᱛᱮ ᱱᱚᱝᱠᱟ ᱠᱚ ᱤᱫᱤᱭ ᱜᱮᱭᱟ ᱠᱚ, ᱯᱩᱡᱟᱹ ᱯᱟᱥᱟ ᱨᱮᱵᱚᱱ ᱵᱚᱞᱚᱱ ᱠᱟᱱᱟ᱾ ᱠᱤᱱᱛᱩ ᱡᱟᱦᱟᱸ ᱡᱟᱹᱛᱤ ᱨᱮᱱ ᱠᱟᱱᱟ ᱵᱚᱱ, ᱡᱟᱹᱛᱤᱭᱟᱜ ᱡᱟᱦᱟᱸ ᱵᱳᱭᱥᱤᱥᱴᱚ, ᱚᱱᱟ ᱫᱚ ᱢᱤᱫ ᱞᱮᱠᱟ ᱟᱫᱚᱜ ᱰᱟᱦᱟᱨ ᱛᱮ ᱰᱟᱦᱟᱨᱚᱜ ᱠᱟᱱᱟ᱾ ᱟᱨ ᱱᱤᱭᱟᱹ ᱠᱟᱛᱷᱟ ᱠᱚ ᱡᱟᱦᱟᱸᱭ ᱠᱚ ᱜᱟᱞᱚᱪ ᱫᱟᱭ ᱥᱮ ᱵᱤᱱᱛᱤᱭ ᱫᱟᱭ ᱥᱮ ᱵᱟᱠᱷᱮᱲ ᱫᱟᱭ, ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ᱾ ᱥᱚᱢᱟᱭ ᱠᱤᱥᱠᱩ ᱫᱚ ᱥᱟᱹᱨᱤ ᱫᱷᱚᱨᱚᱢ ᱪᱚᱨᱪᱟᱭ ᱫᱟᱭ, ᱥᱟᱹᱨᱤ ᱫᱷᱚᱨᱚᱢ ᱯᱨᱚᱪᱟᱨ ᱫᱟᱭ ᱮᱵᱚᱝ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱩᱯ ᱮᱢ ᱠᱟᱫᱟᱭ᱾ ᱟᱨ ᱚᱱᱟ ᱯᱩᱛᱷᱤ ᱛᱟᱞᱟᱛᱮ ᱫᱮᱥ ᱫᱤᱥᱚᱢ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱛᱟᱞᱟᱛᱮ ᱯᱨᱚᱪᱟᱨ ᱯᱨᱚᱥᱟᱨᱮᱫ ᱛᱟᱵᱚᱱᱟᱭ᱾ ᱟᱨ ᱫᱚᱨᱠᱟᱨ ᱠᱟᱱ ᱛᱟᱵᱚᱱᱟ ᱡᱟᱹᱛᱤᱭᱟᱜ ᱢᱮᱨᱩᱫᱚᱱᱰᱚ, ᱡᱟᱦᱟᱸ ᱫᱚ ᱚᱱᱟ ᱫᱚ ᱟᱹᱨᱤᱪᱟᱹᱞᱤ ᱨᱮᱜᱮ ᱢᱮᱱᱟᱜᱼᱟ, ᱥᱟᱝᱥᱠᱨᱤᱛᱤᱠ ᱠᱟᱞᱪᱟᱨ ᱨᱮᱜᱮ ᱢᱮᱱᱟᱜᱼᱟ᱾ ᱚᱱᱟ ᱠᱟᱞᱪᱟᱨ ᱨᱮᱜᱮᱢ ᱛᱟᱦᱮᱱ ᱠᱷᱟᱱ ᱡᱟᱹᱛᱤ ᱞᱮᱠᱟᱛᱮᱢ ᱞᱮᱠᱷᱟᱜᱼᱟ᱾ ᱚᱱᱟ ᱤᱫᱤ ᱠᱟᱛᱮ ᱜᱮ ᱛᱮᱦᱮᱧ ᱫᱚ ᱫᱟᱸᱥᱟᱭ ᱪᱟᱸᱫᱚ ᱵᱚᱞᱚ ᱟᱠᱟᱱᱟ᱾ ᱟᱨ ᱫᱟᱸᱥᱟᱭ ᱪᱟᱸᱫᱚ ᱥᱟᱱᱛᱟᱲ ᱠᱚᱣᱟᱜ ᱢᱤᱫ ᱢᱟᱨᱟᱝ ᱫᱟᱸᱥᱟᱭ ᱫᱟᱬᱟᱱ ᱵᱚᱱ ᱢᱮᱱᱟ, ᱫᱟᱸᱥᱟᱭ ᱫᱚᱱ ᱵᱚᱱ ᱢᱮᱱᱟ᱾ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱯᱳᱭᱞᱳ ᱨᱮ ᱡᱚᱦᱟᱨ ᱜᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱢᱮᱱ ᱛᱟᱵᱚᱱ ᱢᱮ, ᱱᱤᱭᱟᱹ ᱫᱟᱸᱥᱟᱭ ᱫᱚ ᱪᱮᱫ ᱠᱟᱱ ᱛᱟᱵᱚᱱᱟ? ᱫᱟᱸᱥᱟᱭ ᱪᱮᱫᱟᱜ ᱵᱚᱱ ᱢᱟᱱᱟᱣ ᱜᱮᱭᱟ, ᱯᱟᱞᱟᱣ ᱜᱮᱭᱟ ᱵᱚᱱ? ᱟᱨ ᱱᱤᱭᱟᱹ ᱤᱫᱤ ᱠᱟᱛᱮ ᱟᱭᱢᱟ ᱠᱩᱠᱞᱤ ᱢᱮᱱᱟᱜᱼᱟ᱾ ᱯᱳᱭᱞᱳ ᱨᱮ ᱫᱟᱸᱥᱟᱭ ᱤᱫᱤ ᱠᱟᱛᱮ ᱢᱤᱫ ᱵᱟᱨ ᱠᱟᱛᱷᱟ ᱢᱮᱱ ᱛᱟᱵᱚᱱ ᱢᱮ ᱠᱷᱟᱡ᱾ ᱦᱮᱸ, ᱫᱮᱥ ᱫᱤᱥᱚᱢ ᱨᱮᱱ ᱤᱧ ᱨᱮᱱ ᱮᱸᱜᱟᱧ ᱟᱹᱯᱩᱧ ᱛᱟᱠᱚ ᱴᱷᱮᱱ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱫᱟᱸᱥᱟᱭ ᱫᱚ ᱟᱵᱚ ᱥᱟᱱᱛᱟᱲ ᱡᱟᱹᱛᱤᱭᱟᱜ ᱥᱮᱨᱣᱟ ᱨᱮᱱᱟᱜ, ᱟᱵᱚ ᱥᱟᱱᱛᱟᱲ ᱡᱟᱹᱛᱤ ᱢᱚᱧᱪᱚᱯᱩᱨᱤ ᱨᱮ ᱵᱟᱧᱪᱟᱣ ᱛᱟᱦᱮᱱ ᱨᱮᱱᱟᱜ ᱢᱤᱫᱴᱟᱝ ᱵᱚᱸᱜᱟ ᱵᱩᱨᱩ ᱴᱷᱮᱱ, ᱟᱵᱚ ᱜᱚᱴᱤᱛ ᱜᱟᱹᱭ ᱴᱷᱟᱹᱠᱩᱨᱤ ᱴᱷᱮᱱ ᱥᱩᱯᱨᱩᱫᱚᱜ ᱨᱮᱱᱟᱜ ᱢᱤᱫᱴᱟᱝ ᱠᱟᱹᱢᱤ ᱦᱚᱨᱟ ᱠᱟᱱᱟ᱾ ᱟᱵᱚ ᱡᱮ ᱥᱚᱢᱚᱭ ᱱᱚᱣᱟ ᱢᱚᱧᱪᱚᱯᱩᱨᱤ ᱨᱮ ᱢᱟᱹᱱᱢᱤ ᱵᱚᱱ, ᱴᱷᱟᱹᱠᱩᱨᱮ ᱵᱟᱹᱰ ᱵᱚᱨᱠᱮᱛ ᱠᱮᱫ ᱵᱚᱱᱟ, ᱞᱤᱴᱟᱹ ᱥᱮ ᱢᱟᱨᱟᱝ ᱵᱩᱨᱩ ᱛᱮ ᱦᱟᱨᱟ ᱵᱩᱨᱩ ᱠᱮᱫ ᱵᱚᱱᱟ, ᱤᱱᱟᱹ ᱚᱠᱛᱚ ᱨᱮ ᱟᱭᱟᱜ ᱡᱟᱦᱟᱸ ᱱᱚᱣᱟ ᱱᱮᱢᱟᱪᱟᱨ ᱢᱮᱱᱟᱜ ᱫᱚ ᱢᱚᱧᱪᱚᱯᱩᱨᱤ ᱨᱮ ᱱᱚᱣᱟ ᱪᱚᱞ ᱞᱟᱹᱜᱤᱫ ᱞᱤᱴᱟᱹ ᱛᱮ ᱟᱵᱚ ᱴᱷᱮᱱ ᱱᱚᱣᱟ ᱠᱟᱹᱢᱤ ᱦᱚᱨᱟ ᱟᱹᱲᱛᱤ ᱞᱟᱹᱜᱤᱫ ᱮ ᱵᱷᱮᱡᱟ ᱞᱮᱫᱮᱭᱟ ᱥᱮ ᱱᱚᱣᱟ ᱠᱟᱹᱢᱤ ᱯᱟᱱᱛᱮ ᱞᱮᱫᱟ᱾ ᱢᱮᱱᱠᱷᱟᱱ ᱟᱵᱚ ᱢᱟᱱᱣᱟ ᱱᱚᱣᱟ ᱞᱤᱴᱟᱹᱣᱟᱜ ᱠᱟᱛᱷᱟ ᱥᱮ ᱴᱷᱟᱹᱠᱩᱨᱟᱜ ᱮᱢ ᱪᱟᱞ ᱠᱟᱛᱷᱟ ᱞᱤᱴᱟᱹ ᱛᱟᱞᱟᱛᱮ ᱡᱟᱦᱟᱸᱭ ᱟᱹᱜᱩ ᱞᱮᱫ ᱫᱚ ᱟᱵᱚ ᱛᱟᱞᱟᱨᱮ, ᱱᱚᱣᱟ ᱩᱱ ᱥᱚᱢᱚᱭ ᱟᱵᱚᱨᱮᱱ ᱯᱳᱭᱞᱳ ᱦᱟᱯᱲᱟᱢ ᱡᱮ ᱦᱟᱯᱲᱟᱢ ᱠᱚ, ᱯᱳᱭᱞᱳ ᱨᱮᱱ ᱦᱟᱯᱲᱟᱢ ᱠᱚ ᱡᱟᱦᱟᱸᱭ ᱠᱚ ᱛᱟᱦᱮᱸ ᱠᱟᱱ ᱫᱚ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱠᱚ ᱛᱟᱦᱮᱸ ᱠᱟᱱ ᱫᱚ, ᱢᱚᱬᱮ ᱠᱚ ᱛᱩᱨᱩᱭ ᱠᱚᱨᱮᱱ ᱯᱚᱯᱚᱝᱲᱟ ᱠᱚ ᱮᱱᱮ ᱠᱚ ᱯᱟᱧᱪᱟᱣᱚᱜ ᱠᱟᱱ ᱫᱚ, ᱩᱱ ᱚᱠᱛᱚ ᱨᱮ ᱟᱵᱚ ᱱᱚᱣᱟ ᱠᱟᱛᱷᱟ ᱠᱚ ᱚᱞ ᱥᱟᱢᱟᱝ ᱞᱮᱫᱟ᱾ ᱥᱮ ᱱᱚᱣᱟ ᱴᱷᱟᱹᱠᱩᱨᱟᱜ ᱡᱟᱦᱟᱸ ᱱᱚᱣᱟ ᱢᱚᱧᱪᱚᱯᱩᱨᱤ ᱨᱮ, ᱢᱚᱧᱪᱚᱯᱩᱨᱤ ᱠᱷᱩᱞᱟᱹᱣ ᱞᱟᱹᱜᱤᱫ ᱟᱭᱟᱜ ᱫᱷᱚᱨᱚᱢ ᱨᱮᱱᱟᱜ ᱠᱟᱛᱷᱟ, ᱟᱭᱟᱜ ᱥᱤᱥᱤᱨᱡᱟᱹᱣ ᱨᱮᱱᱟᱜ ᱠᱟᱛᱷᱟ, ᱫᱷᱟᱹᱨᱛᱤᱯᱩᱨᱤ ᱥᱮ ᱢᱚᱧᱪᱚᱯᱩᱨᱤ ᱥᱮ ᱥᱟᱱᱟᱢ ᱥᱤᱥᱤᱨᱡᱚᱱ ᱨᱮ ᱡᱚᱜᱟᱣ ᱡᱚᱛᱚᱱ ᱨᱮᱱᱟᱜ ᱡᱟᱦᱟᱸ ᱠᱟᱛᱷᱟ, ᱱᱚᱣᱟ ᱠᱚ ᱦᱮᱡ ᱞᱮᱱᱛᱮ ᱴᱷᱟᱹᱠᱩᱨ ᱩᱱ ᱥᱚᱢᱚᱭ ᱟᱡ ᱨᱟᱹᱜᱤ ᱠᱟᱛᱮ ᱨᱟᱹᱜᱤ ᱥᱮᱸᱜᱮᱞ ᱮ ᱡᱟᱹᱲᱤ ᱞᱮᱫᱟ᱾ ᱟᱵᱚ ᱨᱳᱜᱽ ᱡᱤᱵᱟᱱᱩ ᱥᱮ ᱨᱳᱜᱽ ᱟᱲᱟᱜ ᱠᱟᱛᱮ ᱢᱚᱧᱪᱚᱯᱩᱨᱤ ᱨᱮ ᱟᱵᱚ ᱫᱩᱱᱤᱭᱟᱹ ᱛᱟᱞᱟᱨᱮ ᱢᱤᱫᱴᱟᱝ ᱱᱚᱣᱟ ᱨᱮᱱᱟᱜ ᱚᱨᱥᱚᱝ ᱫᱚ ᱵᱟᱹᱲᱤᱡ ᱚᱨᱥᱚᱝ ᱮ ᱟᱹᱲᱛᱤ ᱞᱮᱫᱟ᱾ ᱱᱚᱣᱟ ᱠᱷᱚᱱ ᱫᱩᱜᱚᱜ ᱨᱮᱱᱟᱜ ᱡᱟᱦᱟᱸ ᱠᱟᱹᱢᱤ ᱦᱚᱨᱟ, ᱱᱚᱣᱟ ᱜᱮ ᱟᱵᱚᱣᱟᱜ ᱫᱟᱸᱥᱟᱭ᱾ ᱱᱚᱣᱟ ᱫᱚ ᱟᱵᱚ ᱡᱚᱢᱥᱤᱢ ᱵᱤᱱᱛᱤ, ᱟᱵᱚᱣᱟᱜ ᱥᱟᱱᱛᱟᱲ ᱡᱟᱹᱛᱤᱭᱟᱜ ᱡᱟᱦᱟᱸ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱠᱟᱱ ᱛᱟᱵᱚᱱᱟ, ᱡᱟᱦᱟᱸ ᱫᱚ ᱥᱟᱱᱛᱟᱲ ᱡᱟᱹᱛᱤᱭᱟᱜ ᱟᱯᱱᱟᱨᱟᱜ ᱥᱤᱥᱤᱨᱡᱚᱱ ᱨᱟᱹᱲ ᱨᱮᱱᱟᱜ ᱢᱤᱫᱴᱟᱝ ᱥᱟᱥᱛᱚᱨ ᱠᱟᱛᱷᱟ ᱠᱟᱱ ᱛᱟᱵᱚᱱ ᱫᱚ, ᱱᱚᱣᱟ ᱨᱮ ᱵᱚᱞᱚ ᱞᱮᱱᱠᱷᱟᱱ ᱟᱵᱚ ᱵᱚᱱ ᱧᱟᱢᱟ ᱡᱮ ᱥᱤᱥᱤᱨᱡᱚᱱ ᱴᱷᱟᱹᱠᱩᱨ ᱟᱵᱚ ᱴᱷᱮᱱ ᱱᱚᱣᱟ ᱟᱭᱟᱜ ᱨᱟᱹᱜᱤ ᱥᱮᱸᱜᱮᱞ ᱟᱹᱲᱛᱤ ᱛᱟᱞᱟᱛᱮ ᱟᱭᱟᱜ ᱨᱳᱜᱽ ᱡᱤᱵᱟᱱᱩ ᱠᱚ ᱥᱮ ᱱᱚᱣᱟ ᱟᱵᱚ ᱛᱟᱞᱟᱨᱮ ᱮᱸᱫᱽᱨᱮ ᱥᱮ ᱨᱟᱹᱜᱤ ᱨᱮᱱᱟᱜ ᱟᱹᱲᱛᱤ ᱛᱟᱞᱟᱛᱮ ᱟᱵᱚ ᱱᱟᱥᱟᱣ ᱨᱮᱱᱟᱜ ᱡᱟᱦᱟᱸ ᱠᱟᱹᱢᱤ ᱦᱚᱨᱟᱭ ᱥᱟᱵ ᱞᱮᱫᱟ, ᱱᱟᱥᱟᱣ ᱞᱟᱹᱜᱤᱫ ᱡᱟᱦᱟᱸ ᱟᱵᱚ ᱱᱚᱰᱮ ᱨᱮᱱᱟᱜ ᱚᱨᱥᱚᱝ ᱞᱮᱫᱟ, ᱱᱚᱣᱟ ᱵᱟᱧᱪᱟᱣ ᱨᱮᱱᱟᱜ ᱠᱟᱹᱢᱤ ᱦᱚᱨᱟ ᱜᱮ ᱞᱤᱴᱟᱹ ᱛᱟᱞᱟᱛᱮ ᱟᱵᱚ ᱫᱟᱸᱥᱟᱭ ᱠᱟᱹᱢᱤ ᱦᱩᱭᱩᱜ ᱠᱟᱱᱟ᱾ ᱱᱚᱣᱟ ᱦᱩᱭᱩᱜ ᱠᱟᱱᱟ ᱫᱟᱸᱥᱟᱭ᱾ ᱮᱠᱫᱚᱢ, ᱮᱠᱫᱚᱢ᱾ ᱫᱟᱸᱥᱟᱭ ᱪᱮᱫ ᱠᱟᱱᱟ, ᱚᱠᱟ ᱠᱷᱚᱱ ᱦᱮᱡ ᱠᱟᱱᱟ, ᱚᱱᱟ ᱢᱟ ᱢᱮᱱ ᱠᱮᱫ ᱛᱟᱵᱚᱱᱟᱢ᱾ ᱛᱮᱦᱮᱧ ᱫᱟᱸᱥᱟᱭ ᱫᱚ ᱢᱟᱱᱮ ᱚᱠᱟ ᱠᱟᱛᱷᱟ ᱠᱷᱚᱱ ᱵᱚᱱ ᱵᱟᱰᱟᱭᱟ ᱡᱮ ᱫᱟᱸᱥᱟᱭ ᱯᱳᱭᱞᱳ ᱨᱮ ᱪᱮᱫ ᱢᱟᱱᱮ ᱠᱷᱟᱹᱛᱤᱨ ᱛᱮ ᱫᱟᱸᱥᱟᱭ ᱫᱚ, ᱢᱟᱱᱮ ᱥᱮᱨᱮᱧ ᱠᱟᱛᱷᱟ ᱡᱩᱫᱤᱢ ᱞᱟᱹᱭᱟᱜ ᱠᱷᱟᱱ, ᱥᱮᱨᱮᱧ ᱛᱮ ᱵᱟᱝ ᱜᱟᱱᱚᱜ ᱠᱟᱱ ᱨᱮᱦᱚᱸ, ᱞᱟᱦᱟᱛᱮ ᱵᱷᱤᱰᱤᱭᱳ ᱠᱚᱨᱮᱢ ᱥᱮᱨᱮᱧ ᱠᱟᱜ ᱨᱮᱦᱚᱸ, ᱟᱫᱚ ᱚᱠᱟ ᱠᱟᱛᱷᱟ ᱠᱷᱚᱱ ᱵᱩᱡᱷᱟᱹᱜ ᱠᱟᱱᱟ ᱡᱮ ᱱᱚᱝᱠᱟᱱᱟᱜ ᱢᱤᱫᱴᱮᱱ ᱟᱱᱟᱴ ᱥᱤᱨᱡᱟᱹᱣ ᱞᱮᱱᱛᱮ ᱚᱠᱟ ᱥᱮᱨᱮᱧ ᱠᱷᱚᱱ ᱵᱚᱱ ᱵᱩᱡᱽ ᱧᱟᱢᱟ ᱠᱷᱟᱡ ᱱᱚᱝᱠᱟ ᱫᱚ? ᱦᱮᱸ, ᱟᱵᱚ ᱱᱚᱣᱟ ᱫᱟᱸᱥᱟᱭ ᱨᱮᱱᱟᱜ ᱥᱟᱱᱟᱢ ᱠᱟᱛᱷᱟ, ᱵᱚᱸᱜᱟ ᱵᱩᱨᱩᱣᱟᱜ ᱠᱟᱛᱷᱟ, ᱟᱵᱚ ᱴᱷᱟᱹᱠᱩᱨ ᱴᱷᱮᱱ ᱥᱩᱯᱨᱩᱫᱚᱜ ᱨᱮᱱᱟᱜ ᱠᱟᱛᱷᱟ, ᱩᱱᱤ ᱴᱷᱮᱱ ᱱᱮᱦᱚᱨ ᱨᱮᱱᱟᱜ ᱡᱟᱦᱟᱸ ᱠᱟᱛᱷᱟ, ᱥᱟᱱᱟᱢ ᱜᱮ ᱟᱵᱚ ᱫᱚ ᱫᱟᱸᱥᱟᱭ ᱥᱮᱨᱮᱧ ᱛᱟᱞᱟᱨᱮ ᱢᱮᱱᱟᱜ ᱛᱟᱵᱚᱱᱟ᱾ ᱟᱵᱚ ᱥᱟᱱᱟᱢ ᱥᱟᱱᱛᱟᱲ ᱡᱟᱹᱛᱤ ᱛᱤᱱᱟᱹᱜ ᱟᱵᱚ ᱱᱚᱣᱟ ᱥᱮᱨᱣᱟ ᱢᱮᱱᱟᱜ ᱛᱟᱵᱚᱱ ᱫᱚ, ᱥᱟᱱᱟᱢ ᱜᱮ ᱥᱮᱨᱮᱧ ᱛᱟᱞᱟ ᱨᱮᱜᱮ ᱥᱟᱵ ᱢᱮᱱᱟᱜᱼᱟ᱾ ᱟᱵᱚᱣᱟᱜ ᱫᱚ ᱥᱮᱨᱮᱧ ᱟᱨ ᱥᱮᱨᱮᱧ ᱛᱮᱜᱮ ᱟᱵᱚᱣᱟᱜ ᱥᱚᱢᱟᱡᱽ ᱵᱮᱵᱚᱥᱛᱷᱟ, ᱱᱚᱣᱟ ᱞᱤᱴᱟᱹ ᱠᱟᱹᱢᱤ ᱦᱚᱨᱟ ᱛᱟᱞᱟᱛᱮ, ᱡᱚᱢᱥᱤᱢ ᱵᱤᱱᱛᱤ ᱨᱮᱱᱟᱜ ᱠᱟᱹᱢᱤ ᱛᱟᱞᱟᱛᱮ, ᱡᱚᱢᱥᱤᱢ ᱵᱤᱱᱛᱤ ᱨᱮᱱᱟᱜ ᱡᱟᱦᱟᱸ ᱢᱩᱞ ᱥᱤᱨᱡᱚᱱ ᱵᱟᱹᱫ ᱨᱮᱱᱟᱜ ᱥᱟᱥᱛᱚ ᱠᱟᱛᱷᱟ ᱛᱟᱞᱟᱛᱮ, ᱟᱵᱚ ᱴᱷᱮᱱ ᱚᱱᱟ ᱥᱮᱨᱮᱧ ᱛᱮᱜᱮ ᱟᱨᱠᱤ ᱟᱵᱚ ᱵᱟᱯᱞᱟ ᱨᱮ ᱥᱮᱨᱮᱧ, ᱟᱵᱚ ᱡᱟᱱᱟᱢ ᱨᱮ ᱥᱮᱨᱮᱧ, ᱪᱷᱟᱹᱴᱭᱟᱹᱨ ᱨᱮ ᱥᱮᱨᱮᱧ, ᱟᱵᱚ ᱪᱟᱪᱳ ᱪᱷᱟᱹᱴᱭᱟᱹᱨ ᱫᱷᱚᱨᱚᱢ ᱪᱮ ᱥᱤᱠᱲᱩᱫᱚᱜ ᱠᱟᱱ ᱫᱷᱚᱨᱚᱢ ᱮᱢᱚᱜ ᱨᱮ, ᱪᱮ ᱡᱟᱦᱟᱸ ᱫᱷᱚᱨᱚᱢ ᱨᱮᱱᱟᱜ ᱟᱵᱚᱣᱟᱜ ᱫᱤᱠᱠᱷᱟ ᱠᱟᱱ ᱛᱟᱵᱚᱱᱟ, ᱪᱮ ᱟᱵᱚᱣᱟᱜ ᱥᱤᱠᱲᱩᱫᱚᱜ ᱠᱟᱱᱟ ᱵᱚᱱ ᱫᱷᱚᱨᱚᱢ, ᱚᱱᱟ ᱥᱮᱨᱮᱧ, ᱟᱵᱚᱣᱟᱜ ᱜᱚᱡ ᱜᱩᱨ ᱞᱮᱱᱠᱷᱟᱱ ᱦᱚᱸ ᱟᱵᱚ ᱵᱷᱟᱸᱰᱟᱱ ᱨᱮᱱᱟᱜ ᱥᱮᱨᱮᱧ, ᱱᱚᱝᱠᱟ ᱥᱮᱨᱮᱧ ᱟᱨ ᱥᱮᱨᱮᱧ ᱛᱟᱞᱟᱛᱮ ᱟᱵᱚ ᱥᱟᱱᱟᱢ ᱠᱟᱛᱷᱟ ᱢᱮᱱᱟᱜᱼᱟ᱾ ᱵᱟᱦᱟ ᱨᱮᱱᱟᱜ ᱥᱮᱨᱮᱧ, ᱢᱟᱜ ᱢᱚᱬᱮ ᱨᱮᱱᱟᱜ ᱥᱮᱨᱮᱧ, ᱠᱟᱨᱟᱢ ᱵᱤᱱᱛᱤ ᱨᱮᱱᱟᱜ ᱥᱮᱨᱮᱧ, ᱮᱠᱮᱱ ᱥᱮᱨᱮᱧ᱾ ᱟᱵᱚ ᱫᱷᱟᱹᱨᱛᱤ ᱯᱩᱨᱤ ᱨᱮ ᱛᱤᱱᱟᱹᱜ ᱦᱟᱱᱟ ᱱᱟᱣᱟ ᱠᱟᱛᱷᱟ ᱦᱟᱱᱛᱮ ᱱᱟᱛᱮ ᱠᱟᱱ ᱨᱮᱦᱚᱸ, ᱥᱟᱥᱛᱨᱚ ᱨᱮᱱᱟᱜ ᱡᱟᱦᱟᱸ ᱥᱮᱨᱮᱧ, ᱱᱚᱣᱟ ᱠᱚᱫᱚ ᱟᱵᱚ ᱢᱮᱱᱟᱜ ᱜᱮᱭᱟ᱾ ᱚᱱᱟ ᱛᱮᱜᱮ ᱫᱟᱸᱥᱟᱭ ᱦᱚᱸ ᱥᱮᱨᱮᱧ ᱛᱟᱞᱟ ᱛᱮᱜᱮ ᱥᱟᱵ᱾ ᱫᱟᱸᱥᱟᱭ ᱨᱮᱱᱟᱜ ᱱᱚᱣᱟ ᱟᱵᱚ ᱢᱚᱧᱪᱚ ᱯᱩᱨᱤ ᱥᱚᱸᱜᱮ ᱢᱟᱹᱱᱢᱤᱭᱟᱜ ᱡᱤᱣᱤ ᱨᱮᱱᱟᱜ ᱛᱩᱞᱩᱡ ᱠᱟᱛᱮ ᱟᱵᱚ ᱥᱮᱨᱮᱧ ᱟᱠᱟᱫᱟ ᱠᱚ ᱡᱮ, ᱚᱛᱮᱭᱟ ᱯᱟᱛᱟᱞ ᱨᱮ ᱜᱩᱨᱩ ᱦᱚᱸ ᱵᱷᱩᱣᱟᱹᱝ ᱥᱟᱰᱮ ᱠᱟᱱ, ᱥᱮᱨᱢᱟ ᱪᱚᱴ ᱨᱮ ᱪᱮᱞᱟ ᱦᱚᱸ ᱠᱟᱸᱥᱟᱭ ᱨᱟᱣᱟᱜ ᱠᱟᱱ᱾ ᱪᱮᱛᱮ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱪᱮᱛᱮ ᱞᱟᱹᱜᱤᱫ ᱪᱮᱞᱟ ᱦᱚᱸ ᱠᱟᱸᱥᱟᱭ ᱨᱟᱣᱟᱜ ᱠᱟᱱ᱾ ᱪᱮᱞᱟ ᱟᱨ ᱜᱩᱨᱩ ᱠᱤᱱ ᱨᱚᱯᱚᱲ ᱠᱟᱱᱟ᱾ ᱪᱮᱞᱟ ᱫᱚ ᱦᱩᱭᱩᱜ ᱠᱟᱱᱟᱭ ᱢᱟᱱᱣᱟ, ᱟᱨ ᱜᱩᱨᱩ ᱫᱚ ᱦᱩᱭᱩᱜ ᱠᱟᱱᱟ ᱥᱤᱥᱤᱨᱡᱟᱹᱣᱤᱡ ᱴᱷᱟᱹᱠᱩᱨ, ᱱᱩᱭ ᱦᱩᱭᱩᱜ ᱠᱟᱱᱟᱭ ᱡᱤᱣᱤ᱾ ᱱᱩᱭ ᱢᱟᱹᱱᱢᱤᱭᱟᱜ ᱦᱚᱲᱢᱚ ᱛᱟᱞᱟ ᱡᱤᱣᱤ ᱨᱩᱯ ᱨᱮ ᱢᱮᱱᱟᱭᱟ᱾ ᱱᱩᱭᱟᱜ ᱦᱚᱲᱢᱚ ᱱᱟᱥᱟᱜ ᱠᱟᱱ ᱠᱷᱟᱹᱛᱤᱨ ᱛᱮ ᱱᱩᱠᱤᱱ ᱠᱚ ᱨᱚᱯᱚᱲ ᱠᱟᱱᱟ᱾ ᱢᱟᱹᱱᱢᱤᱭᱟᱜ ᱡᱮ ᱱᱚᱜᱼᱚᱭ ᱡᱮ ᱦᱚᱲᱢᱚ ᱢᱤᱫᱴᱟᱝ ᱢᱮᱱᱟᱜ ᱫᱚ, ᱱᱚᱣᱟ ᱨᱮᱱᱟᱜ ᱜᱮ ᱥᱮᱨᱢᱟ ᱟᱨ ᱯᱟᱛᱟᱞ ᱢᱮᱱᱟᱜ ᱠᱟᱱᱟ᱾ ᱥᱮᱨᱢᱟ ᱫᱚ ᱪᱮᱫ ᱠᱟᱱᱟ? ᱟᱵᱚᱣᱟᱜ ᱵᱚᱦᱚᱜ ᱠᱟᱱᱟ ᱥᱮᱨᱢᱟ᱾ ᱟᱵᱚᱣᱟᱜ ᱯᱟᱛᱟᱞ ᱪᱮᱫ ᱠᱟᱱᱟ? ᱦᱚᱲᱢᱚ ᱠᱷᱚᱱ ᱞᱟᱛᱟᱨ ᱨᱮᱱᱟᱜ ᱡᱟᱦᱟᱸ ᱠᱚᱲᱟᱢ ᱢᱮᱱᱟᱜ ᱫᱚ, ᱱᱚᱣᱟ ᱚᱝᱥᱚ ᱦᱩᱭᱩᱜ ᱠᱟᱱᱟ ᱯᱟᱛᱟᱞ᱾ ᱛᱟᱦᱞᱮ ᱱᱚᱣᱟ ᱥᱮᱨᱢᱟ ᱯᱩᱨᱤ, ᱢᱚᱧᱪᱚ ᱯᱩᱨᱤ, ᱯᱟᱛᱟᱞ ᱯᱩᱨᱤ, ᱯᱮ ᱯᱩᱨᱤ ᱢᱮᱱᱟᱜᱼᱟ᱾ ᱛᱟᱦᱞᱮ ᱱᱚᱣᱟ ᱨᱮ ᱟᱵᱚ ᱡᱮ ᱚᱛᱢᱟ ᱯᱟᱛᱟᱞ ᱨᱮ ᱜᱩᱨᱩ ᱦᱚᱸ ᱵᱷᱩᱣᱟᱹᱝ ᱥᱟᱰᱮ ᱠᱟᱱ, ᱥᱮᱨᱢᱟ ᱪᱚᱴ ᱨᱮ ᱪᱮᱞᱟ ᱦᱚᱸ ᱠᱟᱸᱥᱟᱭ ᱨᱟᱣᱟᱜ᱾ ᱪᱮᱛᱮ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱪᱮᱛᱮ ᱞᱟᱹᱜᱤᱫ ᱪᱮᱞᱟ ᱦᱚᱸ ᱠᱟᱸᱥᱟᱭ ᱨᱟᱣᱟᱜ᱾ ᱫᱮᱥ ᱫᱟᱬᱟᱱ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱫᱤᱥᱚᱢ ᱥᱟᱸᱜᱷᱟᱨ ᱞᱟᱹᱜᱤᱫ ᱪᱮᱞᱟ ᱦᱚᱸ ᱠᱟᱸᱥᱟᱭ ᱨᱟᱣᱟᱜ᱾ ᱥᱩᱱᱩᱢᱮ ᱥᱤᱸᱫᱩᱨ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱵᱟᱦᱟ ᱠᱩᱥᱟᱹ ᱞᱟᱹᱜᱤᱫ ᱪᱮᱞᱟ ᱦᱚᱸ ᱠᱟᱸᱥᱟᱭ ᱨᱟᱣᱟᱜ᱾ ᱱᱚᱣᱟ ᱡᱮ ᱟᱵᱚᱣᱟᱜ ᱫᱟᱸᱥᱟᱭ ᱨᱮᱱᱟᱜ ᱡᱮ ᱢᱩᱞ ᱡᱟᱦᱟᱸ ᱥᱮᱨᱮᱧ ᱠᱟᱱ ᱛᱟᱵᱚᱱ ᱫᱚ, ᱱᱚᱣᱟ ᱢᱤᱫᱴᱟᱝ ᱥᱮᱨᱮᱧ ᱠᱟᱱᱟ᱾ ᱱᱚᱝᱠᱟ ᱟᱹᱰᱤ ᱟᱛᱷᱟᱢ ᱜᱮ ᱥᱮᱨᱮᱧ ᱢᱮᱱᱟᱜᱼᱟ᱾ ᱱᱚᱣᱟ ᱫᱚ ᱠᱟᱱᱟ ᱥᱟᱥᱛᱨᱚ ᱵᱮᱠᱠᱷᱟ, ᱥᱟᱥᱛᱨᱚ ᱨᱮᱱᱟᱜ ᱱᱚᱣᱟ ᱨᱮᱱᱟᱜ ᱡᱟᱦᱟᱸ ᱜᱟᱵᱮ ᱛᱮ ᱛᱮᱛᱮᱫ ᱠᱟᱛᱷᱟ ᱢᱮᱱᱟᱜᱼᱟ᱾ ᱛᱚ ᱱᱚᱝᱠᱟ ᱞᱮᱠᱟᱛᱮ ᱟᱵᱚ ᱥᱮᱨᱢᱟᱯᱩᱨᱤ ᱨᱮ ᱴᱷᱟᱹᱠᱩᱨᱟᱜ ᱚᱠᱛᱚ ᱨᱮ ᱴᱷᱟᱹᱠᱩᱨ ᱮ ᱥᱤᱥᱤᱨᱡᱚᱱ ᱵᱩᱨᱩ ᱵᱚᱸᱜᱟ, 12 ᱜᱚᱴᱟᱝ ᱵᱩᱨᱩ ᱵᱚᱸᱜᱟ ᱞᱤᱴᱟᱹ ᱢᱚᱧᱪᱚᱯᱩᱨᱤ ᱨᱮ ᱟᱹᱜᱩ ᱞᱮᱫ ᱠᱚᱣᱟ᱾ ᱱᱩᱠᱩ ᱢᱚᱧᱪᱚᱯᱩᱨᱤ ᱨᱮ ᱟᱹᱜᱩ ᱠᱟᱛᱮ ᱟᱵᱚ ᱢᱟᱱᱣᱟ ᱠᱚ ᱡᱟᱦᱟᱸᱭ ᱠᱚ ᱵᱟᱹᱲᱤᱡ ᱟᱠᱟᱱ ᱫᱚ, ᱟᱠᱚ ᱦᱚᱲᱢᱚ ᱨᱳᱜᱽ ᱟᱡᱟᱨ ᱦᱮᱡ ᱮᱱᱟ, ᱱᱚᱣᱟ ᱨᱮ ᱟᱠᱚ ᱨᱟᱱ ᱢᱩᱨᱜᱟᱹᱱ ᱠᱟᱛᱮ ᱱᱚᱣᱟ ᱦᱚᱲᱢᱚ ᱨᱩᱯᱤ ᱵᱷᱩᱣᱟᱹᱝ ᱥᱮ ᱦᱚᱲᱢᱚ ᱨᱩᱯᱤ ᱱᱚᱣᱟ ᱡᱟᱦᱟᱸ ᱵᱟᱹᱲᱤᱡ ᱟᱠᱟᱱ ᱫᱚ, ᱵᱷᱩᱣᱟᱹᱝ ᱜᱮ, ᱦᱚᱲᱢᱚ ᱜᱮ ᱢᱤᱫᱴᱟᱝ ᱵᱷᱩᱣᱟᱹᱝ ᱠᱟᱱᱟ᱾ ᱱᱚᱣᱟ ᱥᱚᱡᱷᱮ ᱨᱮᱱᱟᱜ ᱚᱱᱮ ᱡᱮ ᱱᱩᱠᱩ 12 ᱜᱚᱴᱟᱝ ᱜᱩᱨᱩ ᱢᱮᱱᱟᱜ ᱠᱚᱣᱟ, ᱱᱩᱠᱩ ᱜᱩᱨᱩ ᱟᱨ ᱢᱟᱱᱣᱟ ᱥᱚᱸᱜᱮ, ᱜᱩᱨᱩ ᱟᱨ ᱪᱮᱞᱟ ᱥᱟᱹᱜᱟᱹᱭ ᱠᱟᱛᱮ ᱱᱚᱝᱠᱟ ᱴᱷᱟᱹᱠᱩᱨᱟᱜ ᱥᱚᱝᱠᱤᱨᱛᱚᱱ ᱥᱮ ᱟᱨᱟᱫᱷᱚᱱ ᱥᱮ ᱴᱷᱟᱹᱠᱩᱨ ᱴᱷᱮᱱ ᱱᱚᱣᱟ ᱱᱮᱦᱚᱨ ᱦᱩᱭᱩᱜ ᱠᱟᱱᱟ᱾ ᱛᱚ ᱚᱱᱟ ᱞᱮᱠᱟᱛᱮ ᱱᱚᱣᱟ ᱫᱟᱸᱥᱟᱭ ᱨᱮᱱᱟᱜ ᱟᱹᱰᱤ ᱩᱛᱟᱹᱨ ᱱᱚᱣᱟ ᱠᱟᱛᱷᱟ ᱢᱮᱱᱟᱜᱼᱟ᱾ ᱚᱱᱠᱟᱜᱮ ᱜᱩᱨᱩ ᱠᱚ ᱵᱮᱨᱮᱫ ᱠᱚ ᱦᱩᱭᱩᱜᱼᱟ ᱠᱚ, ᱚᱴᱮᱞ ᱚᱴᱮᱞ ᱫᱷᱚᱨᱚᱢ ᱜᱩᱨᱩ, ᱚᱴᱮᱞ ᱚᱴᱮᱞ ᱠᱟᱢᱨᱩ ᱜᱩᱨᱩ, ᱜᱩᱨᱩ ᱦᱳ, ᱜᱩᱨᱩ ᱦᱳ, ᱪᱚᱞᱚ ᱵᱚᱱ ᱫᱤᱥᱚᱢ᱾ ᱟᱫᱚ ᱚᱱᱠᱟ ᱞᱮᱠᱟ ᱩᱱᱠᱩ ᱜᱩᱨᱩ ᱵᱮᱨᱮᱫ ᱠᱚ ᱦᱩᱭᱩᱜᱼᱟ, ᱟᱵᱟᱨ ᱜᱩᱨᱩ ᱵᱟᱭ ᱠᱚ ᱦᱩᱭᱩᱜᱼᱟ᱾ ᱱᱚᱝᱠᱟ ᱫᱟᱸᱥᱟᱭ ᱫᱮᱥ ᱫᱟᱬᱟᱱ ᱞᱟᱹᱜᱤᱫ, ᱫᱤᱥᱚᱢ ᱥᱟᱸᱜᱷᱟᱨ ᱞᱟᱹᱜᱤᱫ ᱱᱚᱣᱟ ᱢᱟᱹᱱᱢᱤᱭᱟᱜ ᱡᱤᱣᱤ ᱫᱚ ᱥᱤᱨᱡᱚᱱ ᱟᱠᱟᱱᱟ᱾ ᱟᱵᱚ ᱫᱚ ᱢᱟᱹᱱᱢᱤ ᱫᱚ ᱡᱚᱱᱢᱚᱭᱮᱱᱟ, ᱪᱩᱯᱪᱟᱯ ᱛᱷᱤᱨ ᱜᱮ ᱛᱟᱦᱮᱸᱭᱮᱱᱟ, ᱚᱱᱠᱟ ᱫᱚ ᱵᱟᱝ᱾ ᱱᱩᱭ ᱫᱚ ᱫᱟᱬᱟ ᱟᱠᱟ ᱜᱮ ᱢᱮᱱᱟᱭᱟ, ᱥᱟᱸᱜᱷᱟᱨ ᱟᱠᱟ ᱜᱮ ᱢᱮᱱᱟᱭᱟ, ᱫᱮᱥ ᱫᱟᱬᱟᱱ ᱫᱤᱥᱚᱢ ᱥᱟᱸᱜᱷᱟᱨ ᱢᱮᱱᱟᱭᱟ᱾ ᱱᱚᱝᱠᱟ ᱫᱟᱬᱟ ᱫᱟᱬᱟ ᱛᱮ ᱢᱤᱫ ᱚᱠᱛᱚ ᱢᱟᱹᱱᱢᱤ ᱟᱭᱟᱜ ᱡᱤᱭᱚᱱ ᱢᱩᱪᱟᱹᱫ ᱠᱟᱛᱮ ᱟᱨᱚ ᱴᱷᱟᱹᱠᱩᱨ ᱴᱷᱮᱱ ᱥᱮᱨᱢᱟᱯᱩᱨᱤ ᱨᱮ ᱦᱤᱞᱟᱹᱜᱼᱟᱭ᱾ ᱱᱚᱣᱟ ᱜᱮ ᱟᱵᱚᱣᱟᱜ ᱥᱟᱥᱛᱨᱤᱭᱚ ᱵᱮᱠᱠᱷᱟ ᱠᱟᱱᱟ᱾ ᱛᱚ ᱚᱱᱟ ᱞᱮᱠᱟᱛᱮ ᱱᱚᱣᱟ ᱱᱤᱭᱟᱹ ᱥᱮᱨᱮᱧ ᱠᱚ ᱟᱹᱰᱤ ᱩᱛᱟᱹᱨ ᱥᱮᱨᱮᱧ ᱢᱮᱱᱟᱜᱼᱟ, ᱢᱟ ᱟᱨᱚ ᱜᱟᱞᱢᱟᱨᱟᱣ ᱤᱫᱤᱭᱟᱵᱚᱱ ᱦᱟᱸᱜ, ᱢᱟ᱾ ᱮᱠᱫᱚᱢ ᱡᱟᱦᱟᱸ ᱠᱟᱛᱷᱟ ᱠᱚᱢ ᱢᱮᱱ ᱠᱮᱫᱟ, ᱟᱹᱰᱤ ᱠᱟᱛᱷᱟ ᱜᱮ ᱟᱭᱢᱟ ᱟᱸᱡᱚᱢ ᱞᱟᱹᱠᱛᱤ ᱠᱟᱱᱟ ᱥᱮ ᱵᱟᱰᱟᱭ ᱨᱮᱱᱟᱜ ᱢᱮᱱᱟᱜᱼᱟ᱾ ᱱᱚᱰᱮ ᱠᱤᱪᱷᱩ ᱠᱟᱛᱷᱟ ᱱᱚᱰᱮ ᱠᱩᱠᱞᱤ ᱦᱤᱡᱩᱜ ᱠᱟᱱᱟ ᱥᱮ ᱢᱤᱫ ᱵᱟᱨ ᱦᱚᱲ ᱱᱚᱝᱠᱟ ᱠᱟᱛᱷᱟ ᱛᱟᱞᱟᱛᱮ ᱵᱟᱰᱟᱭᱚᱜ ᱠᱟᱱᱟ, ᱱᱚᱝᱠᱟ ᱟᱭᱢᱟ ᱠᱟᱛᱷᱟ ᱠᱚ ᱢᱮᱱ ᱫᱟᱠᱚ, ᱵᱟᱝᱢᱟ ᱫᱤᱠᱩ ᱠᱚ ᱡᱟᱦᱟᱸᱭ ᱱᱚᱜᱼᱚᱭ ᱟᱵᱚᱱᱟᱜ ᱫᱟᱸᱥᱟᱭ ᱥᱟᱶ ᱥᱟᱶᱛᱮ ᱫᱟᱸᱥᱟᱭ ᱪᱟᱸᱫᱳ ᱢᱮᱱᱟᱜ ᱛᱟᱵᱚᱱᱟ, ᱡᱮᱢᱚᱱ ᱪᱷᱟᱹᱛᱤᱠ ᱠᱚᱣᱟᱜ ᱢᱤᱫᱴᱮᱱ ᱥᱟᱨᱚᱫᱤᱭᱟᱹ ᱥᱮ ᱫᱩᱨᱜᱟ ᱯᱩᱡᱟᱹ ᱥᱮ ᱢᱟᱨᱟᱝ ᱯᱩᱡᱟᱹ ᱠᱚ ᱢᱮᱛᱟᱜᱼᱟ, ᱱᱚᱝᱠᱟᱱᱟᱜ ᱢᱤᱫᱴᱮᱱ ᱱᱤᱭᱟᱹ ᱥᱟᱶ ᱠᱳᱱᱳ ᱡᱚᱯᱲᱟᱣ ᱢᱮᱱᱟᱜ ᱛᱟᱵᱚᱱᱟ? ᱡᱟᱦᱟᱸᱭ ᱦᱩᱫᱩᱲ ᱫᱩᱨᱜᱟ ᱵᱚᱱ ᱢᱮᱛᱟᱭ ᱠᱟᱱᱟ, ᱵᱟᱝᱢᱟ ᱱᱩᱭ ᱫᱚ ᱥᱟᱱᱛᱟᱲ ᱠᱚᱭᱤᱡ ᱥᱮ ᱟᱹᱫᱤᱵᱟᱹᱥᱤ ᱠᱚᱭᱤᱡ ᱠᱟᱱᱟᱭ᱾ ᱦᱮᱸ, ᱱᱚᱝᱠᱟ ᱠᱷᱮᱸᱪᱟ ᱠᱟᱫᱮᱭᱟ ᱠᱚ, ᱡᱟᱦᱟᱸᱭ ᱱᱩᱭ ᱫᱚ ᱟᱵᱚ ᱥᱟᱱᱛᱟᱲ ᱠᱚ, ᱟᱢ ᱡᱟᱦᱟᱸ ᱥᱟᱹᱨᱤ ᱫᱷᱚᱨᱚᱢ ᱪᱚᱨᱪᱟᱭ ᱫᱟᱢ ᱥᱮ ᱥᱟᱹᱨᱤ ᱫᱷᱚᱨᱚᱢ ᱜᱨᱚᱱᱛᱷᱚ ᱵᱤᱱᱛᱤᱭ ᱫᱟᱢ, ᱫᱮᱥ ᱫᱤᱥᱚᱢ ᱛᱟᱞᱟᱨᱮ ᱟᱨᱛᱤ ᱫᱟᱢ ᱨᱮ ᱥᱟᱥᱛᱨᱚ ᱵᱮᱠᱠᱷᱟ, ᱚᱱᱟ ᱯᱷᱤᱞᱳᱥᱚᱯᱷᱤ ᱡᱟᱦᱟᱸ ᱡᱩᱠᱛᱤ ᱢᱮᱱᱟᱜᱼᱟ ᱥᱮ ᱞᱚᱡᱤᱠ ᱢᱮᱱᱟᱜᱼᱟ, ᱛᱮᱦᱮᱧ ᱱᱚᱜᱼᱚ ᱱᱚᱝᱠᱟᱱᱟᱜ ᱠᱟᱛᱷᱟ ᱚᱠᱚᱭ ᱪᱚᱠᱚ ᱞᱟᱹᱭ ᱥᱟᱢᱵᱟᱣ ᱫᱟᱠᱚ, ᱚᱱᱟ ᱦᱚᱸ ᱧᱮᱞ ᱮᱱᱟ᱾ ᱱᱤᱭᱟᱹ ᱞᱟᱦᱟᱨᱮ ᱞᱟᱹᱭ ᱮᱦᱚᱵ ᱠᱮᱜ ᱟᱢ, ᱱᱤᱭᱟᱹ ᱞᱟᱹᱭ ᱜᱟᱱᱚᱜᱼᱟ, ᱱᱤᱭᱟᱹ ᱵᱟᱫᱽᱫᱷᱚ, ᱱᱤᱭᱟᱹ ᱫᱚ ᱥᱤᱠᱟᱨ ᱠᱟᱱᱟ, ᱥᱤᱠᱟᱨ ᱦᱟᱛᱟᱣ ᱞᱟᱹᱠᱛᱤ ᱠᱟᱱ ᱛᱟᱵᱚᱱᱟ ᱡᱮ ᱢᱤᱫ ᱞᱮᱠᱟ ᱱᱚᱜᱼᱚᱭ ᱥᱚᱦᱤᱫ ᱥᱚᱨᱚᱱ ᱫᱤᱵᱚᱥ ᱱᱚᱜᱼᱚ ᱱᱚᱝᱠᱟ ᱢᱟᱱᱟᱜ ᱠᱟᱱ ᱛᱟᱦᱮᱸᱫ, ᱱᱤᱭᱟᱹ ᱦᱚᱸᱠᱚ ᱞᱟᱹᱭ ᱮᱦᱚᱵ ᱞᱮᱫᱟ ᱠᱚ ᱡᱮ ᱱᱩᱭ ᱫᱩᱨᱜᱟ ᱥᱟᱶᱛᱮ ᱚᱥᱩᱨ ᱠᱚ ᱠᱷᱮᱪᱟ ᱠᱟᱫᱮᱭᱟ, ᱱᱩᱭ ᱫᱚ ᱟᱹᱫᱤᱵᱟᱹᱥᱤ ᱠᱚ ᱥᱮ ᱥᱟᱱᱛᱟᱲ ᱠᱚ, ᱦᱚᱸ ᱚᱱᱠᱟ ᱢᱤᱫᱴᱮᱱ ᱠᱟᱛᱷᱟ ᱡᱮ ᱟᱞᱮᱭᱤᱡ ᱠᱟᱱᱟᱭ ᱱᱩᱭ ᱫᱚ ᱚᱪᱚᱜᱮ ᱯᱮ, ᱟᱯᱮ ᱫᱩᱨᱜᱟ ᱯᱩᱡᱟᱹᱜ ᱯᱮ, ᱮᱱᱛᱮ ᱨᱮᱦᱚᱸ ᱟᱞᱮᱭᱤᱡ ᱫᱚ ᱚᱥᱩᱨ ᱫᱚ ᱥᱮ ᱢᱚᱦᱤᱥᱩᱨ ᱥᱮ ᱱᱚᱝᱠᱟ ᱱᱩᱭ ᱫᱚ ᱚᱪᱚᱜ ᱠᱟᱛᱮ ᱵᱚᱸᱜᱟᱭ ᱯᱮ᱾ ᱱᱚᱜᱼᱚᱭ ᱡᱮ ᱱᱩᱭ ᱢᱤᱫᱴᱮᱱ ᱟᱵᱚ ᱛᱟᱞᱟᱨᱮ ᱢᱤᱫᱴᱮᱱ ᱞᱟᱹᱭ ᱜᱟᱱᱚᱜᱼᱟ ᱫᱟᱝᱜᱟ ᱥᱮ ᱟᱜᱟᱢᱤ ᱫᱤᱱ ᱨᱮ ᱥᱚᱝᱜᱷᱚᱨᱥᱚ, ᱛᱟᱯᱟᱢ ᱠᱚᱭᱡᱚ ᱥᱤᱨᱡᱟᱹᱣ ᱚᱱᱤᱵᱟᱨᱡᱚ ᱠᱟᱱᱟ, ᱱᱤᱭᱟᱹ ᱫᱤᱥᱚᱜ ᱠᱟᱱᱟ᱾ ᱡᱟᱦᱟᱸ ᱵᱷᱟᱵᱮ ᱟᱢ ᱢᱤᱫᱴᱮᱱ ᱵᱤᱱᱛᱤ ᱡᱩᱠᱛᱤ ᱛᱟᱞᱟᱛᱮᱢ ᱞᱟᱹᱭ ᱟᱹᱜᱩᱭᱮᱫᱟ, ᱵᱟᱝ, ᱢᱤᱫᱴᱮᱱ ᱫᱷᱚᱨᱚᱢ ᱟᱨ ᱢᱤᱫᱴᱮᱱ ᱫᱷᱚᱨᱚᱢ ᱥᱟᱞᱟᱜ ᱠᱳᱱᱳ ᱨᱚᱠᱚᱢ ᱯᱟᱱᱛᱮ ᱥᱮ ᱢᱤᱫ ᱵᱟᱹᱱᱩᱜᱼᱟ᱾ ᱱᱤᱭᱟᱹ ᱵᱮᱠᱠᱷᱟ ᱞᱟᱦᱟᱨᱮᱢ ᱞᱟᱹᱭ ᱠᱟᱜᱼᱟ, ᱱᱤᱭᱟᱹ ᱪᱮᱫ ᱮᱢ ᱢᱮᱱᱫᱟ? ᱠᱤᱪᱷᱩ ᱦᱚᱲ ᱱᱚᱝᱠᱟ ᱠᱚ ᱢᱮᱱᱫᱟ ᱡᱮ ᱦᱩᱫᱩᱲ ᱫᱩᱨᱜᱟ ᱟᱵᱚᱭᱤᱡ ᱠᱟᱱᱟ, ᱪᱮᱫ ᱮᱢ ᱢᱮᱱᱟ ᱠᱷᱟᱡ? ᱦᱮᱸ, ᱠᱟᱛᱷᱟ ᱦᱩᱭᱩᱜ ᱠᱟᱱᱟ, ᱦᱤᱱᱫᱩ ᱫᱷᱚᱨᱚᱢ ᱥᱚᱸᱜᱮ ᱟᱵᱚᱣᱟᱜ ᱫᱷᱚᱨᱚᱢ ᱫᱚ ᱛᱩᱞᱩᱡ ᱨᱮᱱᱟᱜ ᱫᱚ ᱵᱟᱝ ᱠᱟᱱᱟ᱾ ᱩᱱᱠᱩ ᱥᱚᱸᱜᱮ ᱡᱩᱫᱤ ᱚᱱᱮ ᱡᱟᱦᱟᱸ ᱠᱟᱛᱷᱟ ᱟᱵᱚ ᱵᱚᱱ ᱞᱟᱹᱭ ᱫᱟᱠᱚ ᱟᱹᱰᱤ ᱦᱚᱲ ᱜᱮ, ᱡᱮ ᱩᱱᱤ ᱡᱟᱦᱟᱸ ᱦᱩᱫᱩᱲ ᱫᱩᱨᱜᱟᱹ, ᱩᱱᱤ ᱫᱚ ᱟᱵᱚᱨᱮᱱ ᱠᱟᱱᱟᱭ, ᱢᱟᱱᱮ ᱢᱚᱦᱤᱥᱟᱥᱩᱨ ᱜᱮ ᱦᱩᱫᱩᱲ ᱫᱩᱨᱜᱟᱹᱭ ᱠᱟᱱᱟ ᱠᱚ᱾ ᱟᱨᱦᱚᱸ ᱩᱱᱤ ᱡᱟᱦᱟᱸᱭ ᱫᱩᱨᱜᱟᱹ ᱠᱟᱱ ᱫᱚᱭ, ᱩᱱᱤ ᱫᱚ ᱥᱟᱨᱚᱭ ᱠᱟᱱᱟ ᱠᱚ, ᱥᱟᱨᱚ, ᱚᱱᱠᱟ ᱧᱩᱛᱩᱢ ᱠᱚ ᱠᱟᱱᱟ᱾ ᱥᱮ ᱱᱩᱭ ᱫᱚ ᱦᱩᱫᱩᱲ, ᱱᱚᱣᱟ ᱥᱚᱸᱜᱮ ᱟᱵᱚ ᱦᱤᱱᱫᱩ ᱫᱷᱚᱨᱚᱢ ᱨᱮᱱᱟᱜ ᱥᱮ ᱟᱵᱚᱣᱟᱜ ᱫᱟᱸᱥᱟᱭ ᱥᱚᱸᱜᱮ ᱱᱚᱣᱟ ᱨᱮᱱᱟᱜ ᱚᱠᱟ ᱦᱚᱸ ᱥᱚᱢᱯᱚᱨᱠᱚ ᱫᱚ ᱵᱟᱹᱱᱩᱜᱼᱟ᱾ ᱱᱚᱣᱟ ᱫᱚ ᱡᱮ ᱡᱟᱨ ᱟᱯᱚᱱ ᱢᱚᱛᱚ ᱢᱚᱱᱮ ᱠᱚ ᱠᱟᱛᱷᱟ ᱠᱚ ᱠᱟᱹᱦᱱᱤ ᱠᱚ ᱜᱟᱜ ᱜᱟᱵᱟᱱ ᱠᱟᱛᱮ ᱱᱚᱣᱟ ᱢᱚᱧᱪᱚᱯᱩᱨᱤ ᱨᱮ ᱥᱮ ᱟᱵᱚ ᱛᱟᱞᱟᱨᱮ ᱱᱚᱣᱟ ᱠᱚ ᱪᱷᱩᱲᱭᱟᱹᱣ ᱮᱫᱟ ᱠᱚ᱾ ᱱᱚᱣᱟ ᱨᱮᱱᱟᱜ ᱚᱠᱟ ᱞᱮᱠᱟ ᱦᱚᱸ ᱥᱟᱥᱛᱨᱤᱭᱚ ᱵᱮᱠᱠᱷᱟ ᱵᱟᱹᱱᱩᱜᱼᱟ᱾ ᱢᱩᱞ ᱡᱟᱦᱟᱸ ᱥᱟᱥᱛᱨᱤᱭᱚ ᱵᱮᱠᱠᱷᱟ ᱟᱵᱚ ᱛᱟᱞᱟᱨᱮ ᱢᱮᱱᱟᱜ ᱫᱚ, ᱱᱚᱣᱟ ᱥᱟᱥᱛᱨᱚ ᱠᱚᱨᱮᱱᱟᱜ ᱠᱟᱛᱷᱟ ᱵᱮᱠᱠᱷᱟ ᱛᱟᱞᱟᱨᱮ ᱟᱵᱚ ᱛᱤᱱᱟᱹᱜ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱜᱩᱡᱩᱜ ᱵᱩᱨᱩ ᱥᱤᱸᱫᱽᱨᱟᱹᱫᱟᱱ ᱵᱷᱟᱸᱰᱟᱱ, ᱟᱵᱚᱣᱟᱜ ᱵᱟᱦᱟ ᱢᱟᱜ ᱢᱚᱬᱮ ᱫᱟᱸᱥᱟᱭ ᱥᱚᱨᱦᱟᱭ ᱥᱮ ᱠᱟᱨᱟᱢ ᱛᱤᱱᱟᱹᱜ ᱵᱚᱸᱜᱟ ᱵᱩᱨᱩ ᱢᱮᱱᱟᱜ ᱫᱚ ᱥᱟᱱᱟᱢ ᱜᱮ ᱟᱵᱚᱣᱟᱜ ᱥᱟᱥᱛᱨᱤᱭᱚ ᱵᱮᱠᱠᱷᱟ ᱛᱟᱞᱟ ᱦᱮᱡ ᱠᱟᱱᱟ᱾ ᱱᱤᱛᱚᱜ ᱩᱱᱟᱹᱜ ᱥᱚᱦᱚᱡ ᱠᱟᱛᱷᱟ ᱫᱚ ᱵᱟᱝ ᱠᱟᱱᱟ᱾ ᱢᱤᱫᱴᱟᱝ ᱡᱟᱹᱛᱤᱭᱟᱜ ᱟᱭᱟᱜ ᱢᱤᱫᱴᱟᱝ ᱱᱚᱣᱟ ᱢᱤᱫᱴᱟᱝ ᱥᱤᱨᱡᱚᱱ ᱨᱮ ᱥᱮ ᱥᱮᱨᱣᱟ ᱟᱡ ᱢᱤᱫᱴᱟᱝ ᱦᱚᱲ ᱜᱮ ᱤᱪᱪᱷᱟᱹ ᱢᱚᱛᱚ ᱵᱮᱱᱟᱣ ᱜᱚᱫ ᱠᱮᱫᱟ, ᱦᱩᱭᱱᱟ, ᱤᱱᱠᱟᱹ ᱫᱚ ᱟᱵᱚᱣᱟᱜ ᱩᱱᱟᱹᱜ ᱥᱚᱦᱚᱡ ᱠᱟᱛᱷᱟ ᱫᱚ ᱵᱟᱝ ᱠᱟᱱᱟ᱾ ᱟᱵᱚ ᱢᱤᱫᱴᱟᱝ ᱠᱟᱛᱷᱟ ᱫᱤᱥᱟᱹ ᱫᱚᱦᱚᱭᱟ, ᱟᱵᱚ ᱠᱤᱱᱛᱩ ᱡᱚᱛᱚ ᱠᱷᱚᱱᱟᱜ ᱢᱟᱨᱮ ᱦᱚᱲ ᱠᱟᱱᱟ ᱵᱚᱱ᱾ ᱟᱵᱚ ᱱᱚᱣᱟ ᱫᱷᱟᱹᱨᱛᱤ ᱨᱮᱱ, ᱫᱷᱟᱹᱨᱛᱤ ᱯᱩᱨᱤ ᱨᱮ ᱟᱵᱚ ᱤᱱᱰᱤᱡᱤᱱᱟᱥ ᱯᱤᱯᱤᱞ ᱠᱟᱱᱟ ᱵᱚᱱ, ᱢᱟᱱᱮ ᱟᱹᱫᱤᱢ ᱟᱹᱫᱤᱵᱟᱹᱥᱤ ᱠᱟᱱᱟ ᱵᱚᱱ᱾ ᱟᱵᱚ ᱟᱹᱰᱤ ᱠᱟᱛᱷᱟ ᱦᱟᱱᱛᱮ ᱱᱟᱛᱮ ᱥᱮᱱ ᱟᱠᱟᱱᱟ, ᱩᱱᱠᱩᱣᱟᱜ ᱠᱟᱛᱷᱟ ᱟᱵᱚ ᱴᱷᱮᱱ ᱵᱟᱝ ᱦᱮᱡ ᱫᱟᱲᱮᱭᱟᱜᱼᱟ, ᱦᱮᱡ ᱵᱟᱝ ᱦᱤᱡᱩᱜ ᱜᱮᱭᱟ᱾ ᱠᱟᱛᱷᱟ ᱦᱩᱭᱩᱜ ᱠᱟᱱᱟ, ᱫᱩᱨᱜᱟᱹ ᱯᱩᱡᱟᱹ ᱨᱮᱱᱟᱜ ᱡᱟᱦᱟᱸ ᱠᱟᱛᱷᱟ ᱥᱚᱸᱜᱮ ᱞᱟᱹᱭᱮᱫ ᱫᱚᱠᱚ ᱡᱮ ᱱᱩᱭ ᱫᱚ ᱥᱟᱨᱚ ᱠᱟᱱᱟᱭ, ᱚᱱᱠᱟᱱᱟᱜ ᱠᱳᱱᱳ ᱠᱟᱛᱷᱟ ᱡᱚᱢᱥᱤᱢ ᱵᱤᱱᱛᱤ ᱨᱮ, ᱠᱟᱨᱟᱢ ᱵᱤᱱᱛᱤ ᱨᱮ ᱵᱟᱹᱱᱩᱜ ᱛᱟᱵᱚᱱᱟ᱾ ᱟᱵᱚᱨᱮᱱ ᱫᱚ ᱩᱱᱤ ᱠᱩᱲᱤ ᱦᱚᱯᱚᱱ ᱜᱮ ᱚᱠᱚᱭ ᱠᱟᱱᱟᱭ, ᱛᱟᱯᱟᱢ ᱛᱩᱯᱩᱫ ᱠᱟᱱᱟᱭ, ᱥᱮ ᱱᱩᱭ ᱫᱚ ᱢᱚᱦᱤᱥᱟᱥᱩᱨ ᱟᱵᱚᱨᱮᱱ ᱠᱟᱱᱟᱭ, ᱱᱩᱭ ᱦᱩᱫᱩᱲ ᱫᱩᱨᱜᱟᱹ ᱠᱟᱱᱟᱭ, ᱱᱚᱝᱠᱟᱱᱟᱜ ᱢᱤᱫᱴᱟᱝ ᱠᱟᱛᱷᱟ ᱞᱟᱹᱭ ᱠᱟᱛᱮ ᱟᱵᱚ ᱠᱚ ᱚᱨ ᱫᱮᱡ ᱟᱵᱚᱱ ᱠᱟᱱ ᱫᱚ, ᱱᱚᱣᱟ ᱫᱚ ᱟᱵᱚᱣᱟᱜ ᱥᱟᱶ ᱫᱤᱠᱩ ᱥᱟᱶ ᱢᱤᱫᱴᱟᱝ ᱛᱟᱯᱟᱢ ᱠᱷᱟᱹᱯᱟᱹᱨᱤ ᱨᱮᱱᱟᱜ ᱠᱟᱹᱭᱡᱟᱹ ᱥᱤᱨᱡᱚᱱ᱾ ᱢᱮᱱᱠᱷᱟᱱ ᱚᱱᱟ ᱫᱚ ᱵᱟᱝ ᱠᱟᱱᱟ᱾ ᱠᱟᱛᱷᱟ ᱦᱩᱭᱩᱜ ᱠᱟᱱᱟ, ᱟᱵᱚ ᱡᱟᱦᱟᱸᱭ ᱱᱩᱭ ᱫᱩᱨᱜᱟᱹ ᱯᱩᱡᱟᱹ ᱨᱮᱱᱟᱜ ᱡᱟᱦᱟᱸ ᱤᱛᱤᱦᱟᱥ ᱦᱚᱞᱟ ᱢᱟᱦᱱᱫᱮᱨ ᱛᱮᱭᱟᱨ, ᱟᱵᱚᱣᱟᱜ ᱫᱟᱸᱥᱟᱭ ᱫᱚ ᱡᱮᱦᱮᱛᱩ ᱢᱟᱨᱮ ᱦᱚᱲ ᱠᱟᱱᱟ ᱵᱚᱱ, ᱤᱱᱰᱤᱡᱤᱱᱟᱥ ᱠᱟᱱᱟ ᱵᱚᱱ, ᱤᱱᱰᱤᱡᱤᱱᱟᱥ ᱯᱤᱯᱤᱞ ᱠᱟᱱᱟ ᱵᱚᱱ, ᱥᱮ ᱟᱹᱫᱤᱢ ᱟᱹᱫᱤᱵᱟᱹᱥᱤ ᱠᱟᱱᱟ ᱵᱚᱱ, ᱟᱵᱚᱣᱟᱜ ᱫᱚ ᱟᱹᱰᱤ ᱥᱮᱫᱟᱭ ᱠᱷᱚᱱ, ᱟᱹᱰᱤ ᱢᱟᱱᱮ ᱯᱨᱟᱠ ᱵᱳᱭᱫᱤᱠ ᱥᱚᱵᱷᱚᱛᱟ ᱞᱟᱦᱟᱨᱮ, ᱱᱩᱠᱩᱣᱟᱜ ᱫᱚ ᱵᱳᱭᱫᱤᱠ ᱥᱚᱵᱷᱚᱛᱟ ᱨᱮᱱᱟᱜ ᱫᱩᱨᱜᱟᱹ ᱯᱩᱡᱟᱹ᱾ ᱛᱟᱦᱞᱮ ᱯᱨᱟᱠ ᱵᱳᱭᱫᱤᱠ ᱥᱚᱵᱷᱚᱛᱟ ᱠᱷᱚᱱᱟᱜ ᱱᱚᱣᱟ ᱨᱮᱱᱟᱜ ᱟᱵᱚ ᱚᱥᱴᱨᱤᱠ ᱜᱳᱥᱴᱤ ᱨᱮᱱᱟᱜ ᱥᱚᱵᱷᱚᱛᱟ ᱠᱟᱱᱟ, ᱱᱚᱣᱟ ᱫᱚ ᱟᱹᱰᱤ ᱢᱟᱨᱮᱭᱟᱜ ᱠᱟᱱᱟ᱾ ᱱᱚᱣᱟ ᱞᱮᱠᱟᱛᱮ ᱫᱩᱨᱜᱟᱹ ᱯᱩᱡᱟᱹ ᱨᱮᱱᱟᱜ ᱤᱛᱤᱦᱟᱥ ᱡᱩᱫᱤ ᱵᱚᱱ ᱯᱟᱸᱡᱟ ᱞᱮᱠᱷᱟᱱ ᱫᱚ, ᱫᱩᱨᱜᱟᱹ ᱯᱩᱡᱟᱹ ᱱᱚᱣᱟ ᱫᱤᱥᱚᱢ ᱨᱮ ᱪᱚᱞ ᱟᱠᱟᱱᱟ ᱦᱚᱞᱟ ᱢᱟᱦᱱᱫᱮᱨ, ᱢᱟᱱᱮ ᱟᱵᱚ ᱫᱤᱥᱚᱢ ᱨᱮᱱᱟᱜ ᱟᱹᱰᱤ ᱥᱩᱨ ᱥᱟᱺᱜᱤᱧ ᱨᱮᱱᱟᱜ ᱠᱟᱛᱷᱟ ᱠᱟᱱᱟ᱾ ᱛᱟᱦᱞᱮ ᱠᱷᱨᱤᱥᱴᱟᱵᱫᱚ ᱨᱮᱱᱟᱜ 1200 ᱠᱷᱨᱤᱥᱴᱟᱵᱫᱚ ᱨᱮ ᱥᱮᱱ ᱵᱚᱝᱥᱚ ᱨᱮᱱ ᱨᱟᱡᱟ ᱠᱚ ᱱᱚᱣᱟ ᱫᱤᱥᱚᱢ ᱨᱮ, ᱟᱵᱚ ᱱᱚᱣᱟ ᱵᱟᱝᱞᱟ ᱨᱮᱱ ᱨᱟᱡᱟ ᱠᱚ ᱛᱟᱦᱮᱸ ᱠᱟᱱᱟ, ᱥᱮᱱ ᱨᱟᱡᱟ ᱠᱚ, ᱱᱩᱠᱩ ᱫᱩᱨᱜᱟᱹ ᱯᱩᱡᱟᱹ ᱠᱚ ᱪᱚᱞ ᱟᱠᱟᱫᱟ᱾ ᱱᱚᱣᱟ ᱫᱚ ᱦᱟᱱᱟ ᱮᱴᱟᱜ ᱦᱤᱱᱫᱩ ᱠᱚᱣᱟᱜ ᱫᱚ ᱵᱟᱝ, ᱱᱩᱠᱩ ᱫᱚ ᱚᱱᱟ ᱵᱮᱝᱜᱚᱞᱤ, ᱵᱟᱝᱜᱟᱞᱤ ᱦᱤᱱᱫᱩ ᱡᱟᱦᱟᱸ ᱢᱮᱱᱟᱜ ᱠᱚᱜᱮ, ᱱᱩᱠᱩ ᱜᱮ ᱱᱚᱣᱟ ᱠᱚᱫᱚ ᱵᱮᱥᱤ ᱠᱚ ᱯᱨᱚᱛᱤᱥᱴᱷᱟ ᱱᱚᱣᱟ ᱨᱮᱱᱟᱜ ᱠᱚ ᱟᱨᱟᱫᱷᱚᱱᱟ᱾ ᱦᱟᱱᱮ ᱮᱴᱟᱜ ᱫᱤᱥᱚᱢ ᱥᱮᱫ ᱫᱚ ᱦᱤᱱᱫᱩ ᱵᱚᱞᱚ ᱨᱮ ᱱᱚᱣᱟ ᱨᱮᱱᱟᱜ ᱫᱚ ᱫᱮᱵᱟ ᱥᱮᱵᱟ ᱫᱚ ᱠᱚᱢ ᱜᱮᱭᱟ᱾ ᱟᱵᱟᱨ ᱦᱤᱱᱫᱩ ᱵᱚᱞᱚ ᱨᱮ ᱡᱟᱦᱟᱸ ᱜᱚᱱᱮᱥ ᱯᱩᱡᱟᱹ ᱨᱮᱱᱟᱜ ᱫᱮᱵᱟ ᱥᱮᱵᱟ ᱠᱚ ᱢᱮᱱᱟᱜ ᱫᱚ, ᱥᱮ ᱟᱨᱦᱚᱸ ᱩᱱᱠᱩ ᱮᱴᱟᱜ ᱠᱚ ᱢᱮᱱᱟᱜ ᱫᱚ, ᱫᱚᱥᱮᱨᱟ ᱢᱮᱱᱟᱜ ᱫᱚ, ᱟᱵᱟᱨ ᱱᱚᱣᱟ ᱫᱤᱥᱚᱢ ᱨᱮ ᱱᱚᱣᱟ ᱵᱮᱝᱜᱚᱞᱤ ᱰᱟᱹᱱ ᱞᱮᱠᱟ ᱠᱟᱹᱴᱤᱡ ᱱᱚᱣᱟ ᱠᱚᱢ ᱜᱮᱭᱟ᱾ ᱚᱱᱟ ᱞᱮᱠᱟᱛᱮ ᱱᱚᱣᱟ ᱫᱤᱥᱚᱢ ᱨᱮ ᱥᱮᱱ ᱨᱟᱡᱟ ᱠᱚ ᱱᱚᱣᱟ ᱯᱨᱚᱛᱷᱚᱢ ᱠᱚ 1200 ᱠᱷᱨᱤᱥᱴᱟᱵᱫᱚ, ᱢᱟᱱᱮ ᱡᱤᱥᱩ ᱠᱷᱨᱤᱥᱴᱟᱜ ᱡᱚᱱᱢᱚ ᱡᱟᱦᱟᱸ ᱥᱮ ᱠᱷᱨᱤᱥᱴᱟᱵᱫᱚ ᱵᱚᱱ ᱥᱟᱵ ᱮᱫᱟ, 1200 ᱠᱷᱨᱤᱥᱴᱟᱵᱫᱚ ᱨᱮ ᱱᱚᱣᱟ ᱪᱚᱞ ᱞᱮᱫᱟ ᱩᱱᱠᱩ᱾ ᱚᱱᱟ ᱛᱟᱭᱚᱢ ᱟᱨᱦᱚᱸ ᱚᱱᱠᱟ ᱴᱩᱠᱤ ᱴᱟᱠᱤ ᱪᱟᱞᱟᱜ ᱠᱟᱱ ᱛᱟᱦᱮᱸᱱ, ᱩᱱᱟᱹᱜ ᱫᱷᱟᱹᱨᱤᱡ ᱫᱚ ᱵᱟᱝ ᱛᱟᱦᱮᱸ ᱠᱟᱱᱟ᱾ ᱛᱟᱦᱞᱮ 1500 ᱠᱷᱨᱤᱥᱴᱟᱵᱫᱚ ᱨᱮ ᱟᱠᱵᱚᱨᱟᱜ ᱟᱢᱚᱞ ᱨᱮ ᱱᱚᱣᱟ ᱨᱟᱡᱽᱥᱟᱦᱤ, ᱵᱟᱝᱞᱟᱫᱮᱥ ᱨᱮᱱᱟᱜ ᱨᱟᱡᱽᱥᱟᱦᱤ ᱨᱮᱱ ᱢᱤᱫᱴᱟᱝ ᱥᱟᱢᱚᱱᱛᱚ ᱨᱟᱡᱟ, ᱩᱱᱤ ᱡᱟᱦᱟᱸ ᱠᱚ ᱡᱚᱜᱚᱛ ᱱᱟᱨᱟᱭᱚᱱ, ᱱᱩᱭ ᱱᱚᱣᱟ ᱯᱩᱡᱟᱹᱭ ᱪᱚᱞ ᱠᱮᱫᱟ᱾ ᱱᱚᱣᱟ ᱟᱹᱰᱤ ᱠᱚ ᱴᱟᱠᱟ ᱠᱷᱚᱨᱪᱟ ᱠᱟᱛᱮ, ᱟᱹᱰᱤ ᱡᱟᱸᱠ ᱡᱚᱢᱚᱠ ᱠᱟᱛᱮ ᱪᱚᱞ ᱠᱮᱫᱟ, ᱱᱚᱣᱟ ᱫᱨᱤᱥᱴᱤ ᱟᱠᱚᱨᱥᱚᱱ ᱞᱟᱹᱜᱤᱫ᱾ ᱩᱱᱤ ᱚᱱᱮ 1500 ᱠᱷᱨᱤᱥᱴᱟᱵᱫᱚ ᱨᱮ ᱱᱚᱣᱟ ᱠᱟᱛᱷᱟ ᱠᱟᱱᱟ᱾ ᱟᱨ 1580 ᱠᱷᱨᱤᱥᱴᱟᱵᱫᱚ ᱨᱮ ᱛᱟᱦᱮᱨᱯᱩᱨ ᱨᱮᱱ ᱨᱟᱡᱟ, ᱱᱚᱣᱟ ᱡᱮ ᱢᱤᱫᱴᱟᱝ ᱱᱚᱫᱤᱭᱟ ᱡᱮᱞᱟ ᱨᱮᱱᱟᱜ ᱛᱟᱦᱮᱨᱯᱩᱨ ᱢᱮᱱᱟᱜ ᱫᱚ, ᱛᱟᱦᱮᱨᱯᱩᱨ ᱨᱮᱱ ᱨᱟᱡᱟ ᱠᱚᱝᱥᱚ ᱱᱟᱨᱟᱭᱚᱱ ᱥᱟᱨᱚᱫᱤᱭᱟᱹ ᱯᱩᱡᱟᱹᱭ ᱪᱚᱞ ᱠᱮᱫᱟ᱾ ᱯᱟᱹᱦᱤᱞᱟᱜ ᱡᱟᱦᱟᱸ ᱠᱚ ᱩᱱᱤ ᱱᱩᱠᱩ ᱨᱮᱱ ᱡᱟᱦᱟᱸᱭ ᱡᱚᱜᱚᱛ ᱱᱟᱨᱟᱭᱚᱱᱮ ᱯᱩᱡᱟᱹ ᱞᱮᱫ ᱫᱚ ᱥᱮ ᱥᱮᱱ ᱵᱚᱝᱥᱚ ᱯᱩᱡᱟᱹ ᱞᱮᱫ ᱫᱚ, ᱱᱩᱠᱩ ᱫᱚ ᱵᱚᱥᱚᱱᱛᱚ ᱠᱟᱞ ᱨᱮᱠᱚ ᱯᱩᱡᱟᱹ ᱠᱮᱫᱟ᱾ ᱵᱚᱥᱚᱱᱛᱚ ᱠᱟᱞ ᱢᱟᱱᱮ ᱵᱟᱥᱚᱱᱛᱤ ᱯᱩᱡᱟᱹ ᱢᱤᱫᱴᱟᱝ ᱢᱮᱱᱟᱜ ᱛᱟᱠᱚᱣᱟ᱾ ᱱᱚᱣᱟ ᱫᱚ ᱯᱷᱟᱹᱜᱩᱱ ᱪᱟᱹᱛ ᱢᱚᱫᱽᱫᱷᱮ ᱨᱮ ᱦᱩᱭᱩᱜᱼᱟ, ᱩᱱ ᱥᱚᱢᱚᱭ ᱨᱮ ᱱᱚᱣᱟ ᱯᱩᱡᱟᱹ ᱪᱚᱞ ᱛᱟᱦᱮᱸ ᱠᱟᱱᱟ᱾ ᱮᱠᱷᱚᱱ ᱵᱟᱥᱚᱱᱛᱤ ᱯᱩᱡᱟᱹ ᱫᱚ ᱦᱩᱭᱩᱜ ᱜᱮᱭᱟ, ᱱᱚᱣᱟ ᱵᱷᱟᱹᱨᱤ ᱢᱩᱨᱩᱢ ᱫᱚ ᱠᱚᱢ ᱟᱠᱟᱱᱟ, ᱩᱱᱤ ᱫᱩᱨᱜᱟ ᱢᱩᱨᱛᱤ ᱜᱮ᱾ ᱢᱮᱱᱠᱷᱟᱱ ᱱᱚᱣᱟ ᱫᱤᱥᱚᱢ ᱨᱮ 1580 ᱠᱷᱨᱤᱥᱴᱟᱵᱫᱚ ᱨᱮ ᱨᱟᱡᱽᱯᱩᱨ ᱨᱮᱱ ᱨᱟᱡᱟ ᱠᱚᱝᱥᱚ ᱱᱟᱨᱟᱭᱚᱱ ᱚᱱᱟ ᱥᱚᱨᱚᱛ ᱠᱟᱞ ᱨᱮ, ᱢᱟᱱᱮ ᱱᱚᱣᱟ ᱡᱮ ᱵᱷᱟᱫᱨᱚ ᱟᱥᱤᱱ ᱫᱚ ᱥᱚᱨᱚᱛ ᱠᱟᱞ, ᱵᱟᱹᱭᱥᱟᱹᱠᱷ ᱡᱳᱥᱴ ᱜᱨᱤᱥᱥᱚ ᱠᱟᱞ, ᱟᱥᱟᱲ ᱥᱨᱟᱵᱚᱱ ᱵᱚᱨᱥᱟ ᱠᱟᱞ, ᱵᱷᱟᱫᱨᱚ ᱟᱥᱤᱱ ᱥᱚᱨᱚᱛ ᱠᱟᱞ, ᱠᱟᱨᱛᱤᱠ ᱦᱮᱢᱚᱱᱛᱚ ᱠᱟᱞ, ᱱᱚᱜᱼᱚ ᱱᱚᱝᱠᱟ ᱢᱤᱫᱴᱟᱝ ᱚᱱᱠᱟ ᱠᱟᱞ ᱦᱤᱥᱟᱹᱵ ᱢᱮᱱᱟᱜ ᱛᱟᱠᱚᱣᱟ᱾ ᱛᱚ ᱥᱚᱨᱚᱛ ᱠᱟᱞ ᱨᱮ ᱢᱟᱱᱮ ᱟᱥᱤᱱ ᱵᱚᱸᱜᱟ ᱥᱮ ᱵᱷᱟᱫᱨᱚ ᱚᱱᱟ ᱠᱷᱟᱹᱛᱤᱨ ᱛᱮ ᱱᱚᱣᱟ ᱯᱩᱡᱟᱹ ᱫᱚ ᱥᱟᱨᱚᱫᱤᱭᱟᱹ ᱯᱩᱡᱟᱹ ᱠᱚ ᱢᱮᱛᱟᱜᱼᱟ᱾ ᱥᱟᱨᱚᱭ ᱜᱚᱡ ᱠᱮᱫᱮ ᱛᱮ, ᱥᱟᱨᱚ ᱤᱭᱟᱹ ᱠᱮᱫᱮ ᱛᱮ ᱦᱩᱭᱱᱟ, ᱚᱱᱠᱟᱱᱟᱜ ᱠᱳᱱᱳ ᱤᱛᱤᱦᱟᱥ ᱚᱱᱠᱟ ᱦᱤᱱᱫᱩᱣᱟᱜ ᱫᱚ ᱵᱟᱹᱱᱩᱜᱼᱟ᱾ ᱟᱨ ᱟᱵᱚᱣᱟᱜ ᱡᱚᱢᱥᱤᱢ ᱵᱤᱱᱛᱤ ᱱᱚᱣᱟ ᱠᱟᱛᱷᱟ ᱵᱟᱹᱱᱩᱜᱼᱟ᱾ ᱛᱟᱦᱞᱮ ᱥᱚᱨᱚᱛ ᱠᱟᱞ ᱨᱮ ᱯᱩᱡᱟᱹ ᱞᱮᱱᱛᱮ ᱥᱟᱨᱚᱫᱤᱭᱟᱹ ᱯᱩᱡᱟᱹ 1580 ᱠᱷᱨᱤᱥᱴᱟᱵᱫᱚ ᱨᱮ ᱦᱩᱭ ᱞᱮᱱᱟ᱾ 1610 ᱠᱷᱨᱤᱥᱴᱟᱵᱫᱚ ᱨᱮ ᱥᱟᱵᱚᱨᱱᱚ ᱨᱟᱭᱪᱳᱫᱷᱩᱨᱤ ᱨᱮᱱ, ᱥᱟᱵᱚᱨᱱᱚ ᱨᱟᱭᱪᱳᱫᱷᱩᱨᱤ ᱠᱳᱞᱠᱟᱛᱟ ᱨᱮᱱ ᱨᱟᱡᱟ ᱠᱚ ᱥᱟᱨᱚᱫᱤᱭᱟᱹ ᱯᱩᱡᱟᱹ ᱠᱚ ᱟᱨᱦᱚᱸ ᱠᱚ ᱵᱷᱟᱹᱨᱤ ᱵᱚᱱ᱾ ᱛᱟᱦᱞᱮ ᱚᱱᱟ ᱪᱟᱞᱟᱣ ᱮᱱᱟ 1757 ᱥᱟᱞ ᱨᱮ ᱯᱚᱞᱟᱥᱤ ᱡᱩᱫᱽᱫᱷᱚ ᱦᱩᱭᱱᱟ᱾ ᱯᱚᱞᱟᱥᱤ ᱡᱩᱫᱽᱫᱷᱚ ᱨᱮ ᱵᱷᱟᱨᱚᱛ, ᱱᱚᱣᱟ ᱱᱚᱰᱮᱱ ᱵᱷᱟᱨᱚᱛ, ᱵᱟᱝᱞᱟ, ᱵᱤᱦᱟᱨ, ᱩᱲᱤᱥᱥᱟ ᱨᱮᱱ ᱱᱚᱵᱟᱵ ᱥᱤᱨᱟᱡᱩᱫᱫᱳᱞᱟ ᱯᱟᱹᱦᱩᱲ ᱠᱟᱛᱮ ᱱᱩᱠᱩ ᱤᱝᱨᱮᱡᱽ ᱠᱚ ᱠᱷᱚᱢᱚᱛᱟ ᱨᱮᱠᱚ ᱦᱮᱡ ᱮᱱᱟ᱾ ᱚᱱᱟ 1757-58 ᱥᱟᱞ ᱨᱮ ᱱᱩᱠᱩ ᱨᱮᱱ ᱱᱚᱵᱚᱠᱨᱤᱥᱱᱚ ᱫᱮᱵ ᱵᱚᱞᱮ ᱠᱳᱞᱠᱟᱛᱟ ᱨᱮ ᱢᱤᱫᱴᱟᱝ ᱨᱟᱡᱽ ᱱᱩᱠᱩ ᱤᱝᱨᱮᱡᱽ ᱠᱚᱣᱟᱜ ᱚᱱᱩᱜᱨᱚᱦᱚ ᱥᱮ ᱩᱱᱠᱩᱣᱟᱜ ᱵᱚᱥᱚᱛ ᱮ ᱥᱤᱠᱟᱹᱨ ᱠᱮᱫᱟ᱾ ᱩᱱᱤ ᱚᱱᱟ ᱟᱢᱚᱞ ᱨᱮ ᱥᱟᱨᱚᱫᱤᱭᱟ ᱫᱩᱨᱜᱟᱹ ᱯᱩᱡᱟᱹ ᱦᱩᱭᱱᱟ᱾ ᱞᱚᱨᱰ ᱠᱞᱟᱭᱤᱵᱷ ᱱᱚᱣᱟ ᱨᱮ ᱟᱡ ᱥᱮᱴᱮᱨ ᱛᱟᱦᱮᱸ ᱠᱟᱛᱮ ᱱᱚᱣᱟ ᱨᱮᱱᱟᱜ ᱢᱤᱫᱴᱟᱝ ᱯᱨᱤᱥᱴᱷᱚᱯᱳষᱠᱚᱛᱟᱭ ᱠᱚᱨᱟᱣ ᱞᱮᱫᱟ᱾ ᱱᱚᱵᱚᱠᱨᱤᱥᱱᱚ ᱫᱮᱵ ᱩᱱᱠᱩ ᱤᱝᱨᱮᱡᱽ ᱠᱚᱣᱟᱜ ᱵᱚᱥᱚᱛ ᱥᱤᱠᱟᱹᱨ ᱠᱟᱛᱮ ᱱᱚᱣᱟ ᱯᱟᱞᱟᱣ ᱮᱱᱟ᱾ ᱛᱚ ᱱᱚᱣᱟ ᱦᱩᱭᱩᱜ ᱠᱟᱱᱟ ᱟᱵᱚᱣᱟᱜ ᱫᱩᱨᱜᱟᱹ ᱯᱩᱡᱟᱹ ᱨᱮᱱᱟᱜ ᱤᱛᱤᱦᱟᱥ ᱠᱟᱱᱟ᱾ ᱛᱟᱦᱞᱮ ᱱᱚᱣᱟ ᱱᱟᱜᱟᱢ ᱟᱨ ᱥᱟᱠᱠᱷᱤᱭᱚ ᱠᱟᱛᱷᱟ ᱵᱟᱨᱭᱟ ᱡᱤᱱᱤᱥ ᱢᱤᱫᱴᱟᱝ ᱞᱮᱠᱷᱟᱱ ᱫᱚ ᱵᱟᱝ ᱜᱟᱱᱚᱜᱼᱟ᱾ ᱯᱩᱨᱟᱱ ᱠᱟᱛᱷᱟ ᱟᱨ ᱳᱭᱛᱤᱦᱟᱥᱤᱠ ᱠᱟᱛᱷᱟ ᱥᱮ ᱯᱩᱨᱟᱱ ᱨᱮᱱᱟᱜ ᱠᱟᱛᱷᱟ ᱟᱨ ᱥᱮ ᱱᱚᱣᱟ ᱱᱟᱜᱟᱢ ᱨᱮᱱᱟᱜ ᱠᱟᱛᱷᱟ, ᱱᱚᱣᱟ ᱵᱟᱨᱭᱟ ᱫᱚ ᱵᱟᱝ ᱢᱤᱫᱟ᱾ ᱱᱚᱣᱟ ᱢᱤᱫᱴᱟᱝ ᱥᱚᱲᱮ ᱞᱮᱠᱷᱟᱱ ᱫᱚ ᱱᱚᱣᱟ ᱢᱤᱫᱴᱟᱝ ᱠᱟᱛᱷᱟ ᱜᱮᱭᱟ, ᱛᱚ ᱴᱷᱤᱠ᱾ ᱛᱚ ᱱᱚᱣᱟ ᱦᱩᱭᱩᱜ ᱠᱟᱱᱟ ᱩᱱᱠᱩᱣᱟᱜ ᱦᱤᱱᱫᱩ ᱡᱟᱹᱛᱤᱭᱟᱜ, ᱦᱤᱱᱫᱩ ᱫᱷᱚᱨᱚᱢ ᱨᱮᱱᱟᱜ ᱫᱩᱨᱜᱟᱹ ᱯᱩᱡᱟᱹ ᱨᱮᱱᱟᱜ ᱱᱚᱣᱟ ᱦᱩᱭᱩᱜ ᱠᱟᱱ ᱛᱟᱠᱚᱣᱟ, ᱱᱟᱜᱟᱢ ᱠᱟᱱ ᱛᱟᱠᱚᱣᱟ᱾ ᱢᱮᱱᱠᱷᱟᱱ ᱟᱵᱚᱣᱟᱜ ᱡᱟᱦᱟᱸ ᱯᱳᱣᱨᱟᱬᱤᱠ ᱱᱟᱜᱟᱢ ᱦᱤᱡᱩᱜ ᱠᱟᱱ ᱫᱚ, ᱟᱵᱚᱣᱟᱜ ᱡᱟᱦᱟᱸ ᱥᱟᱥᱛᱨᱤᱭᱚ ᱠᱟᱛᱷᱟ ᱦᱩᱭᱩᱜ ᱠᱟᱱ ᱫᱚ, ᱱᱚᱣᱟ ᱫᱚ ᱮᱱᱛᱷᱨᱳᱯᱳᱞᱚᱡᱤᱠᱟᱞᱤ ᱛᱮ ᱢᱮᱱ ᱮᱫᱟ ᱠᱚ 60,000 ᱵᱚᱪᱷᱚᱨ ᱞᱟᱦᱟ ᱠᱷᱚᱱᱟᱜ ᱱᱚᱣᱟ ᱟᱹᱛᱩ ᱦᱤᱡᱩᱜ ᱠᱟᱱᱟ᱾ ᱱᱚᱣᱟ ᱦᱮᱡ ᱦᱮᱡ ᱠᱟᱛᱮ ᱟᱵᱚ ᱱᱤᱛᱚᱜ ᱱᱚᱣᱟ ᱠᱟᱹᱢᱤ ᱦᱚᱨᱟ ᱟᱵᱚ ᱛᱟᱞᱟᱨᱮ ᱦᱮᱡ ᱟᱠᱟᱱᱟ᱾ ᱚᱱᱟᱛᱮ ᱡᱟᱦᱟᱸᱭ ᱚᱠᱚᱭ ᱦᱩᱫᱩᱲ ᱫᱩᱨᱜᱟᱹᱭ ᱜᱚᱡ ᱠᱮᱫᱮᱭᱟ ᱥᱮ ᱚᱠᱚᱭ ᱛᱟᱯᱟᱢ ᱠᱮᱫᱮᱭᱟ, ᱛᱩᱯᱩᱫ ᱠᱮᱫᱮᱭᱟ, ᱱᱚᱣᱟ ᱨᱮᱱᱟᱜ ᱠᱟᱛᱷᱟ ᱟᱵᱚ ᱛᱟᱞᱟᱨᱮ ᱵᱟᱹᱱᱩᱜᱼᱟ᱾ ᱟᱹᱰᱤ ᱦᱚᱲ ᱱᱚᱣᱟ ᱠᱟᱛᱷᱟ ᱦᱚᱸᱠᱚ ᱢᱮᱱᱫᱟ ᱡᱮ ᱵᱷᱩᱣᱟᱹᱝ ᱡᱟᱦᱟᱸ ᱢᱮᱱᱟᱜ ᱫᱚ, ᱵᱷᱩᱣᱟᱹᱝ ᱫᱚ ᱱᱟᱠᱤ ᱥᱟᱨ ᱩᱛᱩ ᱨᱮᱱᱟᱜ ᱢᱤᱫᱴᱟᱝ ᱡᱟᱭᱜᱟ ᱠᱟᱱᱟ᱾ ᱟᱥᱚᱞᱮ ᱚᱱᱟ ᱫᱚ ᱵᱟᱝ ᱠᱟᱱᱟ᱾ ᱵᱷᱩᱣᱟᱹᱝ ᱫᱚ ᱢᱤᱫᱴᱟᱝ ᱢᱟᱹᱱᱢᱤᱭᱟᱜ ᱦᱚᱲᱢᱚ ᱠᱟᱱᱟ, ᱦᱚᱲᱢᱚ ᱨᱮᱱᱟᱜ ᱠᱚᱱᱥᱮᱯᱴ ᱠᱟᱱᱟ᱾ ᱵᱷᱩᱣᱟᱹᱝ ᱢᱤᱫᱴᱟᱝ ᱜᱩᱨᱩ ᱢᱮᱱᱟᱭ ᱛᱟᱵᱚᱱᱟ, ᱵᱷᱩᱣᱟᱹᱝ ᱜᱩᱨᱩ ᱫᱚ ᱚᱱᱟ ᱦᱚᱲᱢᱚᱭ ᱥᱚᱡᱷᱮᱭᱟ᱾ ᱱᱚᱣᱟ ᱵᱷᱩᱣᱟᱹᱝ ᱨᱮ ᱡᱮᱢᱚᱱ ᱵᱷᱤᱛᱨᱤ ᱨᱮ ᱵᱷᱚᱸᱫᱚᱨ ᱢᱮᱱᱟᱜᱼᱟ, ᱛᱷᱚᱞ ᱢᱮᱱᱟᱜᱼᱟ, ᱟᱨ ᱚᱱᱟᱨᱮ ᱯᱚᱬᱮ ᱥᱩᱛᱟᱹᱢ ᱪᱮ ᱵᱷᱩᱣᱟᱹᱝ ᱰᱟᱹᱱᱴᱤᱡ ᱢᱮᱱᱟᱜᱼᱟ, ᱢᱟᱹᱱᱢᱤᱭᱟᱜ ᱦᱚᱲᱢᱚ ᱚᱱᱠᱟ ᱞᱮᱠᱟᱛᱮ ᱢᱮᱱᱟᱜᱼᱟ᱾ ᱚᱱᱟ ᱞᱮᱠᱟᱛᱮ ᱟᱵᱚ ᱱᱚᱣᱟ ᱚᱠᱟ ᱥᱮᱨᱮᱧ ᱨᱮᱦᱚᱸ ᱵᱟᱹᱱᱩᱜᱼᱟ ᱡᱮ ᱥᱟᱨ ᱩᱛᱩ ᱛᱮ ᱛᱟᱯᱟᱢ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱛᱩᱯᱩᱫ ᱞᱟᱹᱜᱤᱫ ᱪᱮᱞᱟ ᱦᱚᱸ ᱠᱟᱸᱥᱟᱭ ᱨᱟᱣᱟᱜ ᱠᱟᱱ, ᱱᱚᱣᱟ ᱠᱟᱛᱷᱟ ᱚᱠᱟᱨᱮ ᱵᱟᱭ ᱛᱟᱯᱟᱢ ᱵᱟᱹᱱᱩᱜᱼᱟ᱾ ᱛᱟᱦᱞᱮ ᱚᱱᱟ ᱞᱮᱠᱟᱛᱮ ᱱᱤᱛᱚᱜ ᱫᱚ ᱦᱟᱱᱛᱮ ᱱᱟᱛᱮ ᱛᱤᱱᱟᱹᱜ ᱦᱚᱲ ᱠᱚ ᱢᱮᱱ ᱮᱫᱟ, ᱠᱳᱱᱳ ᱥᱟᱥᱛᱨᱤᱭᱚ ᱵᱮᱠᱠᱷᱟ ᱵᱟᱹᱱᱩᱜᱼᱟ᱾ ᱡᱟᱦᱟᱸ ᱡᱮᱢᱚᱱ ᱠᱚ ᱫᱟᱲᱮᱭᱟᱜ ᱠᱟᱱᱟ ᱩᱱᱤ ᱚᱱᱠᱟ ᱠᱚ ᱢᱮᱱᱟ᱾ ᱛᱚ ᱢᱮᱱᱠᱷᱟᱱ ᱱᱚᱣᱟ ᱫᱚ ᱤᱧ ᱛᱚ ᱫᱮᱥ ᱫᱤᱥᱚᱢ ᱴᱷᱮᱱ ᱱᱮᱦᱚᱨ ᱤᱧ ᱫᱚᱦᱚᱭ ᱛᱟᱵᱚᱱᱟ ᱡᱮ ᱟᱵᱚ ᱫᱚ ᱥᱟᱥᱛᱨᱤᱭᱚ ᱠᱟᱛᱷᱟ ᱠᱷᱚᱱ ᱱᱚᱣᱟ ᱠᱟᱛᱷᱟ ᱵᱚᱱ ᱟᱹᱜᱩᱭᱟ᱾ ᱤᱧ ᱫᱚ ᱥᱚᱱᱛᱚᱱ ᱨᱤᱱᱯᱚᱪᱷᱮ ᱥᱟᱥᱛᱨᱚ ᱨᱮᱱᱟᱜ ᱡᱟᱦᱟᱸ ᱠᱟᱛᱷᱟ, ᱱᱚᱣᱟ ᱵᱮᱠᱠᱷᱟ ᱠᱟᱛᱮ ᱱᱚᱣᱟ ᱠᱟᱛᱷᱟᱧ ᱞᱟᱹᱭᱫᱟ᱾ ᱮᱵᱚᱝ ᱤᱧ ᱫᱚ ᱱᱚᱣᱟ ᱪᱮᱞᱮᱧᱡᱽ ᱠᱟᱛᱮ ᱜᱤᱧ ᱢᱮᱱᱫᱟ, ᱦᱤᱱᱫᱩ ᱫᱷᱚᱨᱚᱢ ᱥᱚᱸᱜᱮ ᱟᱵᱚᱣᱟᱜ ᱱᱚᱣᱟ ᱫᱷᱚᱨᱚᱢ ᱨᱮᱱᱟᱜ ᱥᱳᱲᱮ ᱚᱠᱟᱨᱮ ᱵᱟᱹᱱᱩᱜᱼᱟ᱾ ᱚᱠᱚᱭ ᱠᱚ ᱪᱮᱸᱪᱟ ᱠᱮᱫᱮ, ᱪᱤᱠᱟᱹ ᱠᱮᱫᱮᱭᱟ ᱠᱚ, ᱡᱟᱦᱟᱸᱭ ᱠᱚ ᱢᱚᱦᱤᱥᱟᱥᱩᱨ ᱠᱚ ᱢᱮᱱ ᱠᱟᱱ ᱫᱚ, ᱢᱮᱱ ᱫᱟᱠᱚ ᱚᱥᱩᱨ ᱥᱮ ᱚᱠᱚᱭ ᱱᱩᱠᱩ ᱡᱟᱹᱛᱤ ᱢᱮᱱᱟᱜ ᱠᱚᱣᱟ, ᱱᱩᱠᱩ ᱠᱟᱱᱟ ᱠᱚ ᱱᱚᱣᱟ ᱨᱮ᱾ ᱢᱮᱱᱠᱷᱟᱱ ᱚᱥᱩᱨ ᱡᱟᱦᱟᱸᱭ ᱴᱨᱟᱭᱤᱵ ᱥᱮ ᱟᱹᱫᱤᱵᱟᱹᱥᱤ ᱢᱮᱱᱟᱜ ᱠᱚᱫᱚ, ᱩᱱᱠᱩ ᱥᱚᱸᱜᱮ ᱫᱚ ᱫᱟᱸᱥᱟᱭ, ᱟᱵᱚᱣᱟᱜ ᱥᱟᱱᱛᱟᱲ ᱡᱟᱹᱛᱤᱭᱟᱜ ᱫᱟᱸᱥᱟᱭ ᱨᱮᱱᱟᱜ ᱠᱟᱛᱷᱟ ᱥᱚᱢᱯᱚᱨᱠᱚ ᱜᱮ ᱵᱟᱹᱱᱩᱜᱼᱟ᱾ ᱫᱟᱸᱥᱟᱭ ᱫᱚ ᱟᱵᱚ ᱥᱟᱱᱛᱟᱲ ᱡᱟᱹᱛᱤᱭᱟᱜ ᱱᱤᱡᱚᱥᱥᱚ ᱢᱤᱫᱴᱟᱝ ᱥᱚᱯᱨᱚᱫ ᱨᱮᱱᱟᱜ, ᱟᱵᱚ ᱥᱮᱨᱣᱟ ᱨᱮᱱᱟᱜ, ᱟᱵᱚ ᱵᱚᱸᱜᱟ ᱵᱩᱨᱩ ᱨᱮᱱᱟᱜ ᱟᱯᱱᱟᱨᱟᱜ ᱱᱤᱡᱚᱥᱥᱚ ᱦᱤᱸᱥ ᱠᱟᱱᱟ, ᱮᱴᱟᱜ ᱡᱟᱹᱛᱤ ᱥᱚᱸᱜᱮ ᱥᱚᱲᱮ ᱵᱟᱹᱱᱩᱜᱼᱟ᱾ ᱚᱱᱟ ᱞᱮᱠᱟᱛᱮ ᱱᱩᱭ ᱦᱩᱫᱩᱲ ᱫᱩᱨᱜᱟᱹ ᱡᱟᱦᱟᱸᱭ ᱠᱚ ᱢᱮᱛᱟᱭ ᱠᱟᱱ ᱫᱚ, ᱚᱠᱟ ᱠᱷᱚᱱ ᱠᱚ ᱢᱮᱱᱫᱟ ᱚᱱᱟ ᱫᱚ ᱵᱟᱹᱧ ᱵᱩᱡᱽ ᱫᱟᱲᱮᱭᱟᱜ ᱠᱟᱱᱟ᱾ ᱢᱤᱫᱴᱟᱝ ᱠᱟᱛᱷᱟ ᱥᱮᱨᱮᱧ ᱠᱚ ᱥᱟᱢᱟᱝ ᱮᱫᱟ, ᱦᱩᱫᱩᱲ ᱫᱩᱨᱜᱟᱹ ᱠᱚ ᱩᱰᱩᱠ ᱮᱱᱟ ᱫᱚ, ᱟᱭᱱᱚᱢ ᱠᱟᱡᱚᱞ ᱫᱚᱠᱤᱱ ᱵᱟᱦᱮᱨ ᱮᱱᱟ ᱫᱚ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱠᱟᱛᱷᱟ ᱫᱚ ᱠᱟᱱᱟ ᱦᱩᱫᱩᱲ ᱫᱩᱨᱜᱟᱹ᱾ ᱟᱵᱚ ᱴᱷᱟᱹᱠᱨᱟᱹᱱ ᱟᱭᱳ ᱡᱟᱦᱟᱸᱭ ᱥᱮᱨᱢᱟᱯᱩᱨᱤ ᱠᱷᱚᱱ ᱴᱷᱟᱹᱠᱩᱨᱟᱜ ᱨᱮᱸᱜᱮᱡ ᱨᱟᱹᱜᱤ ᱥᱮᱸᱜᱮᱞ ᱫᱟᱜ ᱢᱚᱧᱪᱚᱯᱩᱨᱤ ᱨᱮ ᱡᱟᱹᱲᱤ ᱞᱮᱫ ᱫᱚᱭ, ᱱᱚᱣᱟ ᱟᱹᱬᱤᱡ ᱞᱟᱹᱜᱤᱫ ᱴᱷᱟᱹᱠᱩᱨ ᱡᱚᱠᱷᱚᱱ ᱱᱮᱦᱚᱨ ᱟᱫᱮ ᱛᱮᱦᱚᱸ ᱵᱟᱭ ᱟᱬᱜᱚ ᱞᱮᱱᱟ, ᱛᱟᱦᱞᱮ ᱴᱷᱟᱹᱠᱨᱟᱹᱱ ᱟᱡ ᱜᱮ ᱦᱚᱭ ᱫᱟᱜ ᱦᱩᱫᱩᱲ ᱫᱟᱜ ᱛᱟᱞᱟᱛᱮ ᱢᱚᱧᱪᱚᱯᱩᱨᱤ ᱨᱮ ᱟᱬᱜᱚ ᱠᱟᱛᱮ ᱩᱱᱤ ᱨᱟᱡᱽ ᱴᱷᱟᱹᱠᱩᱨᱟᱜ ᱨᱟᱹᱜᱩ ᱥᱮᱸᱜᱮᱞ ᱮ ᱟᱹᱬᱤᱡ ᱞᱮᱫᱟ᱾ ᱚᱱᱟᱛᱮ ᱴᱷᱟᱹᱠᱨᱟᱹᱱ ᱫᱚ ᱦᱩᱫᱩᱲ ᱫᱩᱜ ᱜᱚ ᱠᱚ ᱢᱮᱛᱟᱭᱟ᱾ ᱱᱤᱛ ᱦᱚᱸ ᱢᱟᱨᱮ ᱡᱟᱦᱟᱸᱭ ᱜᱚᱜᱚ ᱦᱚᱲ ᱠᱚ ᱟᱨ ᱟᱵᱚ ᱯᱩᱨᱩᱫᱷᱩᱞ ᱦᱚᱲ ᱠᱚ ᱢᱮᱱᱟᱜ ᱠᱚᱫᱚ, ᱤᱧ ᱫᱤᱫᱤ ᱵᱩᱰᱷᱤ ᱛᱟᱦᱮᱸ ᱠᱟᱱᱟ, ᱤᱧ ᱵᱟᱵᱟ, ᱤᱧ ᱵᱩᱰᱤ ᱜᱚᱭ ᱛᱟᱦᱮᱸ ᱠᱟᱱᱟ, ᱟᱨ ᱱᱩᱠᱩᱣᱟᱜ ᱢᱟᱱᱮ ᱱᱚᱣᱟ ᱫᱚ ᱴᱷᱟᱹᱠᱨᱟᱹᱱ ᱯᱚᱨᱚᱵᱽ ᱠᱚ ᱞᱟᱹᱭᱟ᱾ ᱴᱷᱟᱹᱠᱨᱟᱹᱱ ᱯᱚᱨᱚᱵᱽ ᱢᱟᱱᱮ ᱦᱩᱫᱩᱲ ᱫᱩᱨᱜᱟᱹ ᱡᱮ ᱱᱩᱭᱟᱜ ᱥᱩᱱᱩᱢ ᱥᱤᱸᱫᱩᱨ ᱢᱚᱧᱪᱚᱯᱩᱨᱤ ᱨᱮ ᱟᱥᱮᱱ ᱛᱟᱞᱟᱛᱮ ᱢᱟᱹᱱᱢᱤ ᱵᱚᱱ ᱵᱟᱧᱪᱟᱣ ᱨᱩᱣᱟᱹᱲ ᱟᱠᱟᱱᱟ᱾ ᱚᱱᱟᱛᱮ ᱱᱚᱣᱟ ᱫᱚ ᱩᱱᱤ ᱫᱚ ᱦᱩᱫᱩᱲ ᱫᱩᱨᱜᱟᱹ ᱠᱚ ᱢᱮᱛᱟᱭᱟ᱾ ᱦᱚᱭ ᱫᱟᱜ ᱦᱩᱫᱩᱲ ᱠᱚ ᱦᱮᱡ ᱞᱮᱱᱛᱮ, ᱡᱮᱢᱚᱱ ᱦᱩᱫᱩᱲᱮ ᱵᱷᱩᱣᱟᱹᱝ ᱠᱚ ᱞᱟᱹᱭᱟ᱾ ᱟᱫᱚ ᱚᱱᱠᱟ ᱞᱮᱠᱟᱛᱮ ᱱᱚᱣᱟ ᱫᱚ ᱚᱱᱟ ᱫᱤᱠᱩ ᱛᱩᱞᱩᱡᱟᱜ ᱫᱚ ᱵᱟᱝ ᱠᱟᱱᱟ, ᱟᱨ ᱥᱮ ᱮᱴᱟᱜ ᱡᱟᱹᱛᱤ ᱚᱠᱚᱭ ᱠᱚᱨᱮ ᱛᱩᱞᱩᱡᱟᱜ ᱫᱚ ᱵᱟᱝ ᱠᱟᱱᱟ᱾ ᱟᱵᱚ ᱫᱚ ᱟᱹᱰᱤ ᱢᱟᱨᱮ ᱨᱮᱱ ᱠᱟᱱᱟ ᱵᱚᱱ᱾ ᱟᱵᱚ ᱫᱚ ᱦᱟᱹᱱᱠᱩ ᱱᱟᱹᱭ ᱥᱚᱸᱜᱮ ᱛᱩᱞᱩᱡ ᱠᱟᱛᱮ ᱩᱱᱟᱹᱜ ᱯᱚᱭᱫᱚᱢ ᱡᱟᱹᱛᱤ ᱫᱚ ᱵᱚᱱ ᱵᱟᱝ ᱠᱟᱱᱟ᱾ ᱱᱚᱜᱼᱚᱭ ᱱᱚᱣᱟ ᱠᱟᱛᱷᱟ᱾ ᱟᱪᱪᱷᱟ, ᱟᱪᱪᱷᱟ, ᱟᱪᱪᱷᱟ᱾ ᱮᱠᱫᱚᱢ, ᱮᱠᱫᱚᱢ, ᱮᱠᱫᱚᱢ ᱡᱚᱛᱷᱟᱛ ᱠᱟᱛᱷᱟ᱾ ᱤᱛᱤᱦᱟᱥ ᱥᱚᱱ ᱱᱟᱜᱟᱢ, ᱡᱟᱦᱟᱸ ᱫᱚ ᱯᱩᱨᱟᱱ ᱟᱨ ᱱᱟᱜᱟᱢ ᱥᱮ ᱤᱛᱤᱦᱟᱥ ᱫᱚ ᱢᱤᱫ ᱵᱟᱝ ᱠᱟᱱᱟ᱾ ᱚᱠᱚᱭ ᱠᱚᱪᱚᱝ ᱱᱤᱭᱟᱹ ᱵᱚᱱ ᱯᱟᱱᱛᱮ ᱠᱟᱛᱮ ᱢᱤᱫ ᱨᱮᱱᱟᱝ ᱵᱚᱱ ᱪᱮᱥᱴᱟᱭᱮᱫᱟ᱾ ᱮᱱᱛᱮ ᱨᱮᱦᱚᱸ ᱟᱨ ᱢᱤᱫ ᱢᱟᱨᱟᱝ ᱠᱩᱠᱞᱤ, ᱟᱨᱚ ᱟᱭᱢᱟ ᱠᱩᱠᱞᱤ ᱢᱮᱱᱟᱜᱼᱟ᱾ ᱪᱮᱫᱟᱜ ᱦᱟᱭ ᱦᱟᱭ ᱠᱟᱛᱷᱟ ᱪᱮᱫᱟᱜ ᱵᱚᱱ ᱢᱮᱱᱫᱟ? ᱱᱤᱭᱟᱹ ᱠᱟᱹᱴᱤᱡ ᱦᱚᱭᱛᱳ ᱠᱷᱮᱪᱟ ᱜᱚᱡ ᱠᱟᱛᱮ ᱫᱚᱵᱚᱱ ᱦᱟᱭ ᱦᱟᱭᱚᱜ ᱠᱟᱱᱟ᱾ ᱫᱤᱭᱮ ᱱᱤᱭᱟᱹ ᱥᱟᱥᱛᱨᱤᱭᱚ ᱥᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱵᱮᱠᱠᱷᱟ ᱥᱮ ᱢᱤᱛᱷᱳᱞᱚᱡᱤ ᱥᱮ ᱯᱷᱤᱞᱳᱥᱚᱯᱷᱤ ᱪᱮᱫ ᱮ ᱢᱮᱱᱫᱟᱭ? ᱪᱮᱫ ᱱᱤᱭᱟᱹ ᱫᱚ ᱦᱟᱭ ᱦᱟᱭ ᱞᱟᱹᱭ ᱫᱟᱵᱚᱱ, ᱪᱮᱫ ᱠᱷᱟᱹᱛᱤᱨ ᱵᱚᱱ ᱞᱟᱹᱭ ᱫᱟ? ᱦᱮᱸ, ᱦᱟᱭ ᱦᱟᱭ ᱫᱚ ᱩᱱᱤ ᱠᱚ ᱚᱠᱚᱭ ᱠᱷᱮᱪᱟ ᱜᱚᱡ ᱟᱠᱟᱫᱮ ᱛᱮ ᱯᱟᱸᱡᱟᱭᱮ ᱠᱟᱱᱟ ᱵᱚᱱ, ᱦᱟᱭ ᱦᱟᱭ ᱫᱟᱵᱚᱱ, ᱱᱚᱝᱠᱟᱱ ᱠᱟᱛᱷᱟ ᱫᱚ ᱵᱟᱝ᱾ ᱠᱟᱛᱷᱟ ᱫᱚ ᱦᱩᱭᱩᱜ ᱠᱟᱱᱟ, ᱦᱟᱭ ᱦᱟᱭ ᱫᱟᱵᱚᱱ ᱩᱱ ᱨᱮᱜᱮ ᱟᱵᱚ ᱡᱚᱠᱷᱚᱱ ᱜᱮ ᱫᱷᱟᱹᱨᱛᱤ ᱨᱮ ᱢᱩᱪᱟᱹᱫ ᱠᱮᱫ ᱵᱚᱱᱟ, ᱱᱚᱝᱠᱟ ᱨᱳᱜᱽ ᱮ ᱥᱤᱨᱡᱚᱱ ᱠᱮᱫᱟ᱾ ᱱᱚᱰᱮ ᱟᱵᱚ ᱢᱟᱹᱱᱢᱤ ᱦᱚᱲᱢᱚ ᱨᱮ, ᱦᱚᱲᱢᱚ ᱠᱩᱴᱤ ᱦᱟᱱᱠᱟ ᱵᱟᱲᱮ ᱯᱟᱠᱟᱲᱮ ᱱᱚᱣᱟ ᱰᱤᱝ ᱰᱟᱹᱵᱩᱨ ᱮᱱᱟ, ᱥᱮ ᱟᱵᱚ ᱦᱚᱲᱢᱚ ᱱᱟᱥᱟᱜ ᱠᱟᱱᱟ, ᱢᱤᱫᱴᱟᱝ ᱢᱟᱹᱱᱢᱤ ᱜᱩᱡᱩᱜ ᱦᱚᱲ ᱠᱚ ᱯᱟᱱᱛᱮᱜ ᱠᱟᱱᱟ᱾ ᱥᱤᱧ ᱵᱤᱨ ᱢᱟᱹᱱᱢᱤ ᱨᱮ ᱥᱮᱸᱜᱮᱞ ᱫᱟᱜ ᱡᱟᱹᱲᱤ ᱠᱟᱱᱟ, ᱢᱮᱱᱠᱷᱟᱱ ᱢᱟᱹᱱᱢᱤᱭᱟᱜ ᱦᱚᱲᱢᱚ ᱨᱮ ᱥᱮᱸᱜᱮᱞ ᱫᱷᱚᱨᱟᱣ ᱠᱟᱱᱟ, ᱢᱟᱱᱮ ᱦᱚᱲᱮ ᱱᱟᱥᱟᱜ ᱠᱟᱱᱟ᱾ ᱛᱟᱦᱞᱮ ᱪᱮᱫ ᱞᱮᱠᱟ ᱡᱮ ᱱᱟᱥᱟᱜ, ᱚᱱᱟ ᱱᱚᱣᱟ ᱜᱚᱜ ᱞᱟᱹᱜᱤᱫ ᱛᱮ ᱦᱚᱲ ᱫᱚ ᱱᱩᱠᱩ ᱴᱷᱟᱹᱠᱩᱨ ᱴᱷᱮᱱ, ᱥᱤᱥᱤᱨᱡᱟᱹᱣ ᱴᱷᱮᱱ ᱰᱤᱴᱮᱞ ᱢᱮᱛᱟᱜ ᱠᱚᱣᱟ, ᱟᱯᱮ ᱟᱨᱟᱫᱷᱚᱱ ᱯᱮ, ᱱᱟᱨᱚᱡᱚᱜ ᱯᱮ, ᱛᱚᱵᱮ ᱯᱮ ᱵᱟᱧᱪᱟᱜᱼᱟ᱾ ᱚᱠᱚᱭ ᱢᱮᱛᱟ ᱫᱮᱭᱟ? ᱴᱷᱟᱹᱠᱨᱟᱹᱱᱤ ᱢᱮᱛᱟ ᱫᱮᱭᱟ ᱡᱮ, ᱞᱤᱴᱟᱹ, ᱛᱩ ᱢᱟᱱᱣᱟ ᱠᱚ ᱱᱚᱝᱠᱟ ᱱᱟᱲᱟ ᱵᱩᱨᱩ ᱨᱮᱠᱚ ᱧᱩᱨ ᱮᱱᱟ, ᱟᱢ ᱵᱟᱵᱟ ᱱᱩᱭ ᱡᱮ ᱴᱷᱟᱹᱠᱩᱨ ᱱᱚᱣᱟ ᱢᱚᱧᱪᱚᱯᱩᱨᱤ ᱫᱚ ᱢᱮᱱᱟ ᱦᱤᱥᱟᱹᱵ ᱛᱮ ᱟᱲᱟᱜ ᱟᱫ ᱠᱚᱣᱟ᱾ ᱱᱩᱠᱩ ᱠᱚ ᱱᱟᱥᱟᱜ ᱠᱟᱱᱟ, ᱱᱩᱠᱩ ᱠᱚ ᱟᱹᱞᱤᱧᱟᱜ ᱱᱚᱣᱟ ᱥᱮᱨᱢᱟ ᱯᱩᱨᱤ ᱠᱷᱚᱱ ᱟᱹᱞᱤᱧᱟᱜ ᱥᱟᱡᱽ ᱥᱟᱯᱟᱵ ᱤᱫᱤ ᱢᱮᱛᱟ ᱠᱚᱢ ᱜᱮ᱾ ᱤᱧᱟᱹᱜ ᱞᱤᱯᱩ, ᱤᱧᱟᱹᱜ ᱥᱟᱹᱲᱤ ᱥᱟᱝᱠᱷᱟ, ᱟᱨ ᱤᱧᱟᱹᱜ ᱱᱚᱣᱟ ᱟᱭᱱᱚᱢ, ᱤᱧᱟᱹᱜ ᱱᱚᱣᱟ ᱯᱟᱹᱭᱲᱤ, ᱥᱮ ᱤᱧᱟᱹᱜ ᱥᱟᱹᱲᱤ, ᱟᱨ ᱤᱧᱟᱹᱜ ᱞᱩᱛᱩᱨ ᱨᱮᱱᱟᱜ ᱢᱟᱹᱠᱲᱤ, ᱢᱩ ᱨᱮᱱᱟᱜ ᱥᱮ ᱢᱩᱫᱟᱹᱢ, ᱟᱨ ᱴᱷᱟᱹᱠᱩᱨᱟᱜ ᱦᱚᱯᱚᱱ ᱮᱨᱟ ᱴᱷᱟᱹᱠᱩᱨᱟᱜ ᱞᱤᱯᱷᱩ ᱯᱟᱭᱜᱚᱱ ᱢᱚᱧᱪᱚᱯᱩᱨᱤ ᱤᱫᱤ ᱢᱮ ᱫᱩ᱾ ᱠᱚᱲᱟ ᱦᱚᱯᱚᱱ ᱴᱷᱮᱱ ᱢᱤᱫᱴᱮᱱ ᱢᱤᱫ ᱥᱟᱡᱽ ᱮᱢ ᱠᱟᱛᱮ ᱢᱤᱫᱴᱟᱝ ᱚᱝᱜᱚ ᱨᱮᱜᱮ ᱟᱯᱮ ᱵᱟᱱᱟᱨ ᱥᱟᱡᱚᱜ ᱯᱮ᱾ ᱢᱟᱱᱮ ᱵᱚᱦᱚᱜ ᱨᱮᱫᱚ ᱴᱷᱟᱹᱠᱩᱨᱮ ᱛᱟᱦᱮᱸᱭᱮᱱᱟ, ᱠᱚᱞᱜᱟ ᱛᱟᱦᱮᱸᱭᱮᱱᱟ, ᱦᱚᱲᱢᱚ ᱨᱮᱫᱚ ᱚᱱᱟ ᱞᱩᱛᱩᱨ ᱨᱮᱫᱚ ᱴᱷᱟᱹᱠᱩᱨᱟᱜ ᱥᱟᱯᱟᱵ ᱛᱟᱦᱮᱸᱭᱮᱱᱟ, ᱞᱩᱛᱩᱨ ᱨᱮ ᱛᱟᱦᱮᱸᱭᱮᱱᱟ, ᱛᱤ ᱨᱮ ᱴᱷᱟᱹᱠᱩᱨᱟᱜ ᱥᱟᱝᱠᱷᱟ ᱛᱟᱦᱮᱸᱭᱮᱱᱟ, ᱥᱟᱠᱚᱢ ᱛᱟᱦᱮᱸᱭᱮᱱᱟ, ᱡᱟᱸᱜᱟ ᱨᱮ ᱴᱷᱟᱹᱠᱩᱨᱟᱜ ᱞᱤᱯᱷᱩᱨ ᱛᱟᱦᱮᱸᱭᱮᱱᱟ, ᱴᱷᱟᱹᱠᱩᱨᱟᱜ ᱚᱠᱚᱭ ᱜᱩᱨᱩ ᱩᱨᱟᱹᱞ ᱛᱮ ᱵᱚᱦᱚ ᱫᱚᱠᱚ ᱟᱬᱜᱚᱭᱮᱱ, ᱚᱠᱚᱭ ᱪᱮᱞᱟ ᱵᱟᱦᱮᱨ ᱛᱮ ᱜᱷᱟᱱᱴᱟ ᱵᱟᱲᱮ ᱯᱟᱠᱟᱲᱮ ᱠᱚ ᱡᱤᱢ ᱡᱟᱹᱵᱩᱫ ᱠᱮᱫ᱾ ᱵᱷᱩᱣᱟᱹᱝ ᱜᱩᱨᱩ ᱩᱨᱟᱹᱞ ᱛᱮ ᱵᱚᱦᱚ ᱫᱚᱠᱚ ᱟᱬᱜᱚᱭᱮᱱ, ᱵᱷᱩᱣᱟᱹᱝ ᱪᱮᱞᱟ ᱵᱟᱦᱮᱨ ᱛᱮ ᱜᱷᱟᱱᱴᱟ ᱵᱟᱲᱮ ᱯᱟᱠᱟᱲᱮ ᱠᱚ ᱡᱤᱢ ᱡᱟᱹᱵᱩᱫ ᱠᱮᱫ᱾ ᱱᱚᱝᱠᱟ 12 ᱜᱚᱴᱟᱝ ᱜᱩᱨᱩ ᱢᱩᱫᱽᱨᱮ ᱯᱮᱭᱟ ᱜᱚᱴᱟᱝ ᱜᱩᱨᱩ ᱵᱚᱱ ᱧᱩᱢ ᱠᱚᱣᱟ᱾ ᱫᱷᱚᱨᱚᱢ ᱜᱩᱨᱩ, ᱠᱟᱢᱨᱩ ᱜᱩᱨᱩ, ᱵᱟᱹᱠᱤ ᱡᱟᱦᱟᱸᱭ ᱜᱩᱨᱩ ᱢᱮᱱᱟᱜ ᱠᱚᱫᱚ ᱥᱤᱵ ᱜᱩᱨᱩ, ᱥᱤᱫᱚ ᱜᱩᱨᱩ, ᱪᱮᱢᱮᱧ ᱜᱩᱨᱩ, ᱱᱚᱨᱥᱤᱝ ᱜᱩᱨᱩ, ᱜᱟᱸᱰᱚ ᱜᱩᱨᱩ, ᱵᱷᱟᱭᱨᱚᱝ ᱜᱩᱨᱩ, ᱱᱩᱱᱟᱹᱜ ᱜᱩᱨᱩ, ᱡᱚᱛᱚ ᱦᱚᱲ ᱜᱩᱨᱩ ᱫᱚ ᱩᱱᱟᱹᱜ ᱫᱚ ᱵᱚᱸᱜᱟ ᱵᱩᱨᱩ ᱫᱚ ᱵᱟᱵᱚᱱ ᱧᱩᱢ ᱠᱚᱣᱟ, ᱯᱮᱭᱟ ᱵᱚᱱ ᱧᱩᱢ ᱠᱚᱣᱟ᱾ ᱛᱟᱦᱞᱮ ᱚᱱᱟ ᱞᱮᱠᱟᱛᱮ ᱱᱚᱣᱟ ᱥᱮᱨᱮᱧ ᱚᱱᱟᱛᱮ ᱦᱟᱭ ᱦᱟᱭ ᱢᱮᱱᱫᱟ, ᱱᱚᱣᱟ ᱫᱚ ᱪᱤᱠᱟᱹᱭᱮᱱᱟ? ᱚᱱᱟᱛᱮ ᱟᱵᱚᱣᱟᱜ ᱡᱚᱛᱚ ᱥᱟᱱᱟᱢ ᱥᱮᱨᱮᱧ ᱜᱮ ᱦᱟᱭ ᱨᱮ ᱦᱟᱭ ᱨᱮ ᱠᱟᱛᱮ ᱜᱮ ᱫᱟᱸᱥᱟᱭ ᱥᱮᱨᱮᱧ ᱫᱚ ᱮᱦᱚᱵ ᱟᱠᱟᱱᱟ᱾ ᱱᱚᱣᱟ ᱫᱟᱸᱥᱟᱭ ᱫᱚ ᱱᱚᱣᱟ ᱨᱟᱹᱥᱠᱟᱹ ᱨᱮᱱᱟᱜ ᱥᱮ ᱱᱚᱣᱟ ᱫᱚ ᱱᱚᱣᱟ ᱢᱤᱫᱴᱟᱝ ᱟᱢᱳᱫ ᱨᱮᱱᱟᱜ ᱱᱚᱣᱟ ᱫᱚ ᱵᱟᱝ ᱠᱟᱱᱟ, ᱱᱚᱣᱟ ᱫᱚ ᱫᱩᱠ ᱨᱮᱱᱟᱜ ᱠᱟᱱᱟ, ᱱᱚᱣᱟ ᱫᱚ ᱢᱤᱫᱴᱟᱝ ᱟᱨᱟᱫᱚᱱ ᱠᱟᱛᱮ ᱢᱟᱹᱱᱢᱤ ᱵᱟᱧᱪᱟᱣ ᱨᱮᱱᱟᱜ ᱠᱟᱱᱟ᱾ ᱚᱱᱟ ᱞᱮᱠᱟᱛᱮ ᱱᱚᱣᱟ ᱟᱵᱚ ᱯᱳᱭᱞᱳ ᱱᱚᱣᱟ ᱫᱟᱸᱥᱟᱭ ᱫᱚ ᱟᱹᱰᱤ ᱱᱩᱱᱟᱹᱜ ᱥᱮᱫᱟᱭ ᱨᱮᱱᱟᱜ ᱠᱟᱱᱟ᱾ ᱫᱟᱸᱥᱟᱭ ᱨᱮᱱᱟᱜ ᱨᱟᱦᱟ ᱜᱚᱢᱠᱮ ᱢᱩᱪᱨᱮ ᱵᱟᱲᱟᱭᱚᱜᱼᱟ, ᱯᱳᱭᱞᱳ ᱫᱚ ᱦᱟᱸᱥ ᱤᱯᱤᱞᱟᱜ ᱢᱚᱪᱟᱨᱮ ᱟᱸᱡᱚᱢ ᱞᱮᱱᱟ ᱡᱮ ᱦᱟᱭ ᱨᱮ ᱦᱟᱭ, ᱦᱟᱭ ᱦᱟᱭ ᱡᱟᱞᱟᱯᱩᱨᱤ ᱨᱮ, ᱦᱟᱭ ᱦᱟᱭ ᱢᱟᱹᱱᱢᱤ ᱡᱟᱱᱟᱢᱮ, ᱚᱠᱟ ᱨᱮᱞᱤᱧ ᱫᱚᱦᱚ ᱠᱤᱱᱟ, ᱦᱟᱭ ᱦᱟᱭ ᱱᱩᱠᱤᱱ ᱢᱟᱹᱱᱢᱤ ᱫᱚ, ᱦᱟᱭ ᱦᱟᱭ ᱡᱟᱞᱟᱯᱩᱨᱤ ᱨᱮ᱾ ᱛᱚ ᱱᱚᱣᱟ ᱥᱮᱨᱮᱧ ᱮ, ᱱᱚᱣᱟ ᱨᱮᱱᱟᱜ ᱵᱮᱠᱠᱷᱟᱭ ᱮᱢ ᱮᱫᱟ ᱱᱚᱣᱟ, ᱡᱮ ᱱᱚᱣᱟ ᱠᱟᱛᱷᱟᱭ ᱵᱩᱡᱽ ᱮᱫᱟ, ᱫᱟᱸᱥᱟᱭ ᱫᱚ ᱟᱵᱚ ᱚᱱᱟ ᱟᱹᱰᱤ ᱮᱛᱚᱦᱚᱵ ᱨᱮᱱᱟᱜ ᱥᱤᱨᱡᱚᱱ ᱨᱮ ᱨᱮᱱᱟᱜ, ᱚᱱᱟ ᱛᱮᱵᱚᱱ ᱦᱟᱭ ᱨᱮ᱾ ᱱᱚᱜᱼᱚ ᱱᱚᱣᱟ ᱠᱟᱛᱷᱟ᱾ ᱦᱟᱭ ᱨᱮ ᱦᱟᱭ ᱨᱮ ᱪᱷᱟᱲᱟ ᱫᱟᱸᱥᱟᱭ ᱥᱮᱨᱮᱧ ᱵᱟᱹᱱᱩᱜᱼᱟ᱾ ᱱᱚᱜᱼᱚ ᱱᱚᱣᱟ ᱠᱟᱛᱷᱟ᱾ ᱮᱠᱫᱚᱢ, ᱱᱚᱰᱮ ᱟᱨᱦᱚᱸ ᱟᱭᱢᱟ ᱠᱟᱛᱷᱟᱢ ᱞᱟᱹᱭ ᱠᱮᱫᱟ, ᱴᱷᱟᱹᱠᱩᱨ ᱴᱷᱟᱹᱠᱩᱨ ᱨᱮᱱᱟᱜ ᱠᱟᱛᱷᱟᱢ ᱢᱮᱱ ᱠᱮᱫᱟ᱾ ᱟᱨᱦᱚᱸ ᱱᱚᱰᱮ ᱢᱤᱫ ᱞᱮᱠᱟ ᱠᱚ ᱥᱟᱡᱚᱜ ᱠᱟᱱᱟ, ᱡᱟᱦᱟᱸ ᱫᱚ ᱢᱤᱫᱴᱮᱱ ᱢᱤᱫ ᱚᱝᱜᱚ ᱨᱮ ᱵᱟᱨ ᱨᱩᱯ ᱠᱚ ᱮᱢ ᱮᱫᱟ, ᱢᱤᱫ ᱫᱷᱟᱨᱮ ᱜᱮᱸᱫᱟᱜ ᱛᱮᱵᱚᱱ ᱫᱷᱩᱛᱤᱜ ᱠᱟᱱᱟ, ᱟᱨᱦᱚᱸ ᱛᱤᱨᱞᱟᱹ ᱢᱟᱱᱮ ᱵᱟᱵᱟ ᱦᱚᱲ ᱟᱭᱳ ᱦᱚᱲ ᱢᱤᱫᱴᱮᱱ ᱚᱝᱜᱚ ᱨᱮ ᱥᱟᱡᱚᱜ ᱠᱟᱛᱮ ᱵᱚᱱ ᱫᱤᱥᱚᱢ ᱵᱚᱱ ᱫᱟᱬᱟᱱ ᱠᱟᱱᱟ ᱥᱮ ᱫᱟᱸᱥᱟᱭ ᱵᱚᱱ ᱫᱟᱬᱟᱱ ᱠᱟᱱᱟ, ᱫᱟᱸᱥᱟᱭ ᱵᱚᱱ ᱮᱱᱮᱡ ᱠᱟᱱᱟ᱾ ᱱᱚᱰᱮ ᱟᱭᱢᱟ ᱱᱚᱝᱠᱟ ᱠᱟᱛᱷᱟ ᱨᱟᱠᱟᱵ ᱦᱤᱡᱩᱜ ᱠᱟᱱᱟ ᱡᱮ ᱵᱟᱝᱢᱟ ᱯᱟᱸᱡᱟ ᱠᱚ ᱩᱰᱩᱠ ᱠᱟᱱᱛᱮ ᱛᱤᱨᱞᱟᱹ ᱪᱮᱛᱟᱱ ᱨᱮᱫᱚ ᱠᱩᱲᱤ ᱦᱚᱯᱚᱱ ᱥᱟᱡᱽ ᱠᱟᱛᱮ ᱠᱚ ᱩᱰᱩᱠ ᱞᱮᱱᱛᱮ ᱠᱚ ᱩᱰᱩᱠ ᱞᱮᱱᱟ ᱠᱚ ᱥᱮ ᱯᱟᱸᱡᱟ ᱠᱚ ᱩᱰᱩᱠ ᱞᱮᱱᱟ ᱠᱚ, ᱚᱱᱟ ᱠᱷᱟᱹᱛᱤᱨ ᱛᱮ ᱟᱭᱳ ᱦᱚᱲᱟᱜ ᱥᱟᱡᱽ ᱵᱚᱱ ᱥᱟᱡᱚᱜ ᱠᱟᱱᱟ᱾ ᱱᱚᱝᱠᱟ ᱢᱤᱫ ᱵᱟᱨ ᱠᱟᱛᱷᱟ ᱟᱸᱡᱚᱢᱚᱜ ᱠᱟᱱᱟ, ᱵᱟᱰᱟᱭ ᱠᱟᱱᱟ᱾ ᱪᱮᱫᱟᱜ ᱟᱢ ᱴᱷᱮᱱ ᱠᱩᱠᱞᱤ ᱫᱚ ᱮᱭ ᱠᱟᱨᱚᱱ ᱛᱮ, ᱟᱢ ᱡᱟᱦᱟᱸ ᱥᱟᱹᱨᱤ ᱫᱷᱚᱨᱚᱢ ᱪᱚᱨᱪᱟᱭᱮᱫ ᱛᱟᱵᱚᱱᱟᱢ ᱥᱮ ᱯᱨᱚᱪᱟᱨᱮᱫ ᱛᱟᱵᱚᱱᱟᱢ, ᱥᱟᱹᱨᱤ ᱫᱷᱚᱨᱚᱢ ᱜᱨᱚᱱᱛᱷᱚ, ᱡᱚᱢᱥᱤᱢ ᱵᱤᱱᱛᱤ ᱛᱟᱞᱟᱛᱮ ᱫᱮᱥ ᱫᱤᱥᱚᱢ ᱨᱮᱱ ᱦᱚᱲᱮᱢ ᱢᱤᱫ ᱨᱮᱱᱟᱝ ᱥᱮ ᱵᱩᱡᱷᱟᱹᱣ ᱦᱚᱪᱚᱭᱮᱫ ᱠᱚᱣᱟᱢ, ᱥᱟᱥᱛᱨᱚ ᱵᱮᱠᱠᱷᱟ ᱥᱮ ᱡᱩᱠᱛᱤᱢ ᱮᱢ ᱮᱫᱟ, ᱚᱱᱟ ᱠᱷᱟᱹᱛᱤᱨ ᱟᱢ ᱴᱷᱮᱱ ᱱᱤᱭᱟᱹ ᱠᱩᱠᱞᱤ ᱛᱤᱸᱜᱩᱱ ᱠᱟᱱᱟ ᱡᱮ ᱱᱚᱜᱼᱚᱭ ᱡᱮ ᱟᱭᱳ ᱦᱚᱲ ᱠᱚ ᱵᱟᱸᱫᱮ ᱠᱟᱛᱮ ᱠᱚ ᱥᱮ ᱥᱟᱡᱽ ᱠᱟᱛᱮ ᱠᱚ ᱩᱰᱩᱠ ᱮᱱᱛᱮ ᱟᱹᱰᱤ ᱦᱚᱲ ᱠᱚ ᱞᱟᱹᱭᱫᱟ, ᱦᱩᱫᱩᱲ ᱫᱩᱨᱜᱟ ᱯᱟᱸᱡᱟ ᱠᱚ ᱩᱰᱩᱠ ᱞᱮᱱᱟ ᱟᱭᱳ ᱦᱚᱲᱟᱜ ᱥᱟᱡᱽ ᱦᱚᱨᱚᱜ ᱠᱟᱛᱮ, ᱡᱟᱛᱮ ᱠᱚ ᱵᱩᱡᱟ ᱱᱩᱠᱩ ᱫᱚ ᱵᱟᱵᱟ ᱦᱚᱲ ᱫᱚ ᱵᱟᱝ ᱠᱟᱱᱟ ᱠᱚ, ᱟᱭᱳ ᱦᱚᱲ ᱠᱟᱱᱟ ᱠᱚ, ᱥᱮ ᱱᱩᱠᱩ ᱪᱮᱛᱟᱱ ᱨᱮ ᱟᱠᱨᱚᱢᱚᱱ ᱥᱮ ᱜᱚᱡ ᱨᱮᱱᱟᱜ ᱤᱭᱟᱹ ᱫᱚ ᱵᱟᱝ ᱦᱤᱡᱩᱜᱼᱟ ᱠᱷᱟᱡ᱾ ᱱᱚᱜᱼᱚ ᱱᱤᱭᱟᱹ ᱪᱮᱫ ᱮᱢ ᱢᱮᱱᱟ ᱠᱷᱟᱡ? ᱜᱮᱸᱫᱟᱜ ᱵᱟᱸᱫᱮ ᱤᱫᱤ ᱠᱟᱛᱮ ᱫᱚ ᱪᱮᱫ ᱮᱢ ᱢᱮᱱᱟ? ᱦᱮᱸ, ᱜᱮᱸᱫᱟᱜ ᱫᱚ ᱫᱟᱸᱥᱟᱭ ᱠᱚᱲᱟ ᱠᱚᱫᱚ ᱵᱟᱠᱚ ᱵᱟᱸᱫᱮᱜᱼᱟ, ᱫᱷᱩᱛᱤᱜᱼᱟ ᱠᱚ᱾ ᱱᱩᱠᱩ ᱡᱮ ᱠᱩᱲᱤ ᱦᱚᱯᱚᱱ ᱥᱟᱡᱽ ᱠᱟᱛᱮ ᱠᱚ ᱦᱤᱡᱩᱜ ᱠᱟᱱᱟ, ᱱᱚᱣᱟ ᱫᱚ ᱟᱹᱰᱤ ᱵᱟᱹᱲᱤᱡ ᱠᱟᱛᱷᱟ ᱠᱟᱱᱟ, ᱵᱟᱡᱮ ᱠᱟᱛᱷᱟ ᱠᱟᱱᱟ᱾ ᱫᱟᱸᱥᱟᱭ ᱨᱮᱱᱟᱜ ᱡᱟᱦᱟᱸ ᱥᱟᱡᱽ ᱥᱟᱯᱟᱵ, ᱱᱚᱣᱟ ᱠᱟᱛᱷᱟ ᱵᱟᱭ ᱞᱟᱹᱭᱟ᱾ ᱫᱟᱸᱥᱟᱭ ᱡᱚᱠᱷᱚᱱ ᱜᱮ ᱫᱟᱸᱥᱟᱭ ᱠᱚᱲᱟ ᱠᱚᱠᱚ ᱩᱰᱩᱠᱚᱜᱼᱟ, ᱫᱟᱸᱥᱟᱭ ᱠᱩᱲᱤ ᱠᱚ ᱵᱟᱹᱱᱩᱜᱼᱟ᱾ ᱡᱮ ᱱᱚᱣᱟ ᱥᱤᱞᱯᱤᱧ ᱵᱷᱤᱛ ᱛᱮᱦᱚᱸ ᱴᱟᱹᱴᱤ ᱞᱟᱜ ᱯᱮ, ᱥᱮᱴᱮᱨ ᱮᱱᱟ ᱞᱮ ᱠᱚ ᱫᱟᱸᱥᱟᱭ ᱠᱚᱲᱟ ᱠᱚ, ᱥᱮᱴᱮᱨ ᱮᱱᱟ ᱞᱮ ᱦᱚ ᱫᱟᱸᱥᱟᱭ ᱫᱟᱬᱟᱱ ᱠᱚ᱾ ᱥᱮᱨᱮᱧ ᱨᱮᱜᱮ ᱢᱮᱱᱟᱜᱼᱟ ᱫᱟᱸᱥᱟᱭ ᱠᱚᱲᱟ ᱠᱚ, ᱠᱩᱲᱤ ᱠᱚ ᱠᱟᱛᱷᱟ ᱵᱟᱹᱱᱩᱜᱼᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱫᱟᱸᱥᱟᱭ ᱨᱮᱱᱟᱜ ᱡᱟᱦᱟᱸ ᱥᱟᱡᱽ ᱥᱟᱯᱟᱵ ᱠᱟᱱ ᱫᱚ, ᱱᱚᱣᱟ ᱫᱚ ᱠᱚᱲᱟ ᱦᱚᱯᱚᱱ ᱵᱮᱲᱦᱟᱭ ᱥᱟᱯᱟᱵ ᱠᱟᱱᱟ᱾ ᱠᱚᱲᱟ ᱦᱚᱯᱚᱱ ᱠᱟᱱᱟ ᱠᱚ ᱡᱚᱛᱚ ᱦᱚᱲ ᱱᱩᱠᱩ᱾ ᱠᱩᱲᱤ ᱠᱚ ᱥᱟᱡᱽ ᱟᱠᱟᱱᱟ, ᱚᱱᱠᱟ ᱞᱮᱥᱨᱮ ᱥᱟᱡᱽ ᱞᱮᱠᱟᱱᱟᱜ ᱵᱮᱵᱚᱥᱛᱷᱟ ᱟᱵᱚ ᱥᱟᱱᱛᱟᱲ ᱡᱟᱹᱛᱤᱭᱟᱜ ᱟᱵᱚᱣᱟᱜ ᱚᱞ ᱫᱷᱚᱨᱚᱢ ᱫᱚ ᱵᱟᱹᱱᱩᱜ ᱛᱟᱵᱚᱱᱟ᱾ ᱠᱚᱲᱟ ᱦᱚᱯᱚᱱ ᱠᱚ ᱥᱟᱡᱽ ᱟᱠᱟᱱᱟ, ᱱᱚᱣᱟ ᱠᱷᱟᱹᱛᱤᱨ ᱛᱮᱜᱮ ᱯᱨᱚᱛᱮᱠᱴᱤ ᱡᱟᱦᱟᱸᱭ ᱛᱤᱱᱟᱹᱜ ᱜᱟᱱ ᱠᱚᱲᱟ ᱫᱟᱸᱥᱟᱭ ᱫᱟᱬᱟᱱ ᱠᱚᱠᱚ ᱥᱮᱱᱚᱜ ᱠᱟᱱ ᱫᱚ, ᱥᱟᱱᱟᱢ ᱦᱚᱲᱟᱜ ᱵᱚᱦᱚᱜ ᱨᱮ ᱠᱚᱞᱜᱟ ᱛᱟᱦᱮᱱᱟ᱾ ᱢᱟᱨᱟᱜ ᱟᱜ ᱯᱤᱧᱪᱟᱹᱨ ᱠᱟᱱᱟ᱾ ᱱᱚᱣᱟ ᱫᱚ ᱟᱹᱰᱷᱤᱭᱟᱹ ᱢᱟᱨᱟᱜ ᱟᱜ ᱠᱟᱱᱟ, ᱮᱸᱜᱟ ᱢᱟᱨᱟᱜ ᱟᱜ ᱯᱤᱧᱪᱟᱹᱨ ᱵᱟᱝ ᱦᱩᱭᱩᱜᱼᱟ᱾ ᱡᱟᱦᱟᱸ ᱢᱟᱨᱟᱜ ᱮᱱᱮᱡ ᱠᱟᱱ ᱫᱚ, ᱢᱟᱨᱟᱜ ᱫᱚ ᱢᱚᱧᱪᱚᱯᱩᱨᱤ ᱨᱮ ᱴᱷᱟᱹᱠᱩᱨᱟᱜ ᱟᱵᱚ ᱚᱨᱥᱚᱝ ᱠᱟᱱᱟ᱾ ᱟᱵᱚ ᱫᱚ ᱱᱩᱠᱤᱱ ᱫᱚ ᱟᱵᱚᱣᱟᱜ ᱥᱟᱥᱛᱨᱚ ᱠᱟᱛᱷᱟ ᱫᱚ ᱥᱮᱸᱜᱮᱞᱮ ᱛᱤᱛᱤ ᱠᱚ ᱢᱮᱛᱟᱭᱟ᱾ ᱡᱮ ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ, ᱵᱮᱲᱟᱭ ᱞᱮ ᱧᱟᱢᱮᱭᱟᱭ ᱠᱩᱸᱫᱽᱨᱤ ᱜᱚᱲ ᱚᱲᱟᱜ, ᱢᱩᱸᱡ ᱫᱟᱜ ᱨᱮ ᱧᱩᱨ ᱮᱱ ᱥᱚᱱᱮ ᱜᱚᱲ ᱥᱤᱠᱲᱤ ᱫᱚ, ᱰᱟᱹᱰᱤ ᱫᱟᱜ ᱨᱮ ᱵᱚᱦᱚᱜ ᱨᱮ ᱨᱩᱯᱟᱹ ᱜᱚᱲ ᱯᱟᱹᱝᱜᱤ ᱫᱚ᱾ ᱟᱵᱚ ᱱᱚᱣᱟ ᱤᱭᱟᱹ ᱨᱮᱵᱚᱱ, ᱚᱡᱚᱜ ᱡᱟᱯᱟᱜ ᱨᱮᱵᱚᱱ ᱥᱮᱨᱮᱧᱟ᱾ ᱟᱵᱟᱨ ᱟᱹᱪᱩᱨᱮ ᱵᱤᱦᱩᱨᱮ ᱥᱮᱸᱜᱮᱞ ᱛᱤᱛᱤ ᱫᱚ, ᱟᱨᱚ ᱚᱱᱟ ᱟᱵᱚ ᱜᱷᱩᱨᱮ ᱜᱷᱩᱨᱮ ᱟᱭᱱᱚᱢ ᱨᱚᱲᱟ ᱫᱚ, ᱜᱷᱩᱨᱮ ᱜᱷᱩᱨᱮ ᱥᱮᱸᱜᱮᱞ ᱛᱤᱛᱤ ᱫᱚ᱾ ᱟᱵᱚ ᱵᱟᱦᱟ ᱨᱮ ᱟᱵᱚ ᱡᱚᱠᱷᱚᱱ ᱵᱚᱱ ᱜᱮᱡ ᱜᱩᱨᱤᱡᱟ, ᱥᱮᱨᱮᱧᱟ᱾ ᱪᱮᱛᱮ ᱛᱮᱫᱚ ᱪᱷᱤᱛᱟᱹᱢ ᱜᱩᱡᱩᱜ ᱠᱟᱱ ᱫᱚ, ᱪᱮᱛᱮ ᱛᱮᱫᱚ ᱵᱚᱭᱦᱚᱢ ᱞᱟᱲ ᱱᱟᱢᱟᱜ ᱠᱟᱱ᱾ ᱱᱚᱣᱟ ᱡᱮ ᱟᱵᱚ ᱜᱷᱩᱨᱮ ᱜᱷᱩᱨᱮ ᱥᱮᱸᱜᱮᱞ ᱛᱤᱛᱤ ᱫᱚ ᱟᱹᱪᱩᱨᱚᱜ ᱠᱟᱱ, ᱱᱩᱭ ᱫᱚ ᱢᱟᱨᱟᱜ ᱠᱟᱱᱟᱭ, ᱢᱟᱨᱟᱜ ᱫᱚ ᱟᱹᱪᱩᱨᱚᱜᱼᱟ᱾ ᱢᱮᱱᱠᱷᱟᱱ ᱮᱸᱜᱟ ᱢᱟᱨᱟᱜ ᱵᱮᱲᱦᱟᱭ ᱛᱮ ᱟᱹᱰᱤ ᱢᱟᱨᱟᱜ ᱱᱚᱣᱟ ᱟᱭᱟᱜ ᱱᱚᱣᱟ ᱪᱩᱸᱪᱟᱹᱞ ᱥᱮ ᱚᱱᱟ ᱪᱩᱯᱤ ᱨᱮᱱᱟᱜ ᱡᱟᱦᱟᱸ ᱤᱞ ᱢᱮᱱᱟᱜ ᱛᱟᱭ ᱫᱚ, ᱠᱚᱞᱜᱟ ᱢᱮᱱᱟᱜ ᱛᱟᱭ ᱫᱚ, ᱱᱚᱣᱟ ᱥᱟᱲ ᱠᱟᱛᱮ ᱟᱹᱪᱩᱨᱚᱜᱼᱟᱭ᱾ ᱱᱚᱣᱟ ᱜᱮ ᱟᱵᱚ ᱢᱟᱨᱟᱜ ᱟᱜ ᱫᱚ ᱮᱸᱜᱟ ᱢᱟᱨᱟᱜ ᱟᱹᱰᱤ ᱢᱟᱨᱟᱜ ᱞᱤᱞᱟᱹ ᱠᱟᱱᱟ᱾ ᱴᱷᱟᱹᱠᱩᱨ ᱴᱷᱟᱹᱠᱨᱟᱹᱱ ᱞᱤᱞᱟᱹ ᱦᱩᱭᱩᱜ ᱠᱟᱱᱟ᱾ ᱛᱟᱦᱞᱮ ᱱᱚᱣᱟ ᱟᱵᱚ ᱡᱟᱦᱟᱸᱭ ᱫᱟᱸᱥᱟᱭ ᱫᱟᱬᱟᱱ ᱠᱚ ᱩᱰᱩᱠᱚᱜ ᱠᱟᱱ ᱫᱚ, ᱱᱩᱠᱩ ᱚᱠᱚᱭᱟᱜ ᱠᱩᱲᱤ ᱥᱟᱡᱽ ᱠᱟᱛᱮ ᱫᱚ ᱵᱟᱹᱱᱩᱜ ᱠᱚᱣᱟ᱾ ᱯᱨᱚᱛᱮᱠᱴᱤ ᱦᱚᱲᱟᱜ ᱜᱮ ᱵᱚᱦᱚᱜ ᱨᱮ ᱢᱟᱨᱟᱜ ᱯᱤᱧᱪᱟᱹᱨ ᱢᱮᱱᱟᱜᱼᱟ᱾ ᱱᱚᱣᱟ ᱫᱚ ᱟᱹᱰᱤᱭᱟᱹ ᱢᱟᱨᱟᱜ ᱠᱟᱱᱟ, ᱮᱸᱜᱟ ᱢᱟᱨᱟᱜ ᱫᱚ ᱵᱟᱝ ᱠᱟᱱᱟ᱾ ᱮᱸᱜᱟ ᱢᱟᱨᱟᱜ ᱫᱚ ᱢᱤᱫᱴᱷᱮᱱ ᱛᱷᱟᱱ ᱨᱮ ᱛᱷᱤᱨ ᱮ ᱛᱟᱦᱮᱱᱟ, ᱟᱹᱰᱤᱭᱟᱹ ᱢᱟᱨᱟᱜ ᱜᱮ ᱱᱩᱭ ᱪᱷᱮᱨ ᱪᱷᱮᱨ ᱮ ᱟᱹᱪᱩᱨᱚᱜᱼᱟ᱾ ᱟᱫᱚ ᱱᱚᱝᱠᱟ ᱡᱩᱫᱤ ᱟᱵᱚ ᱵᱚᱱ ᱢᱚᱱᱮᱭᱟ ᱡᱮ ᱟᱹᱰᱤᱭᱟᱹ ᱢᱟᱨᱟᱜ ᱫᱚ ᱛᱷᱤᱨ ᱟᱠᱟᱱᱟ, ᱮᱸᱜᱟ ᱢᱟᱨᱟᱜ ᱟᱹᱪᱩᱨᱚᱜ ᱠᱟᱱᱟ, ᱥᱮ ᱥᱤᱢ ᱥᱟᱺᱰᱤ ᱛᱮᱭ ᱛᱤᱸᱜᱩ ᱟᱠᱟᱱᱟ ᱟᱨ ᱥᱤᱢ ᱮᱸᱜᱟᱭ ᱪᱷᱮᱨ ᱪᱷᱮᱨ ᱮ ᱟᱹᱪᱩᱨᱚᱜ ᱠᱟᱱᱟ, ᱱᱚᱣᱟ ᱫᱚ ᱥᱤᱥᱤᱨᱡᱚᱱ ᱫᱩᱞᱟᱹᱲ ᱨᱮ ᱵᱟᱝ ᱦᱩᱭᱩᱜᱼᱟ᱾ ᱛᱚ ᱚᱱᱟᱨᱮ ᱱᱚᱣᱟ ᱫᱚ ᱟᱹᱰᱤᱭᱟᱹ ᱢᱟᱨᱟᱜ ᱠᱟᱱᱟ, ᱟᱵᱚ ᱥᱟᱡᱽ ᱠᱟᱛᱮ ᱠᱚ ᱩᱰᱩᱠ ᱠᱟᱱᱟ, ᱠᱩᱲᱤ ᱫᱚ ᱵᱟᱠᱚ ᱥᱟᱡᱽ ᱠᱟᱱᱟ᱾ ᱱᱚᱝᱠᱟᱱ ᱪᱮᱫᱟᱜ ᱵᱟᱡᱮ ᱠᱟᱛᱮ ᱥᱚᱢᱟᱡᱽ ᱪᱮᱫᱟᱜ ᱠᱚ ᱟᱴᱠᱮ ᱠᱟᱱᱟ? ᱡᱮ ᱱᱚᱝᱠᱟ ᱞᱮᱠᱲᱮ ᱥᱟᱡᱽ ᱠᱟᱛᱮ ᱠᱚᱲᱟ ᱜᱮ ᱠᱩᱲᱤ ᱥᱟᱡᱽ ᱠᱟᱛᱮ ᱵᱚᱱ ᱟᱵᱚ ᱟᱞᱟᱫᱟ ᱫᱷᱚᱨᱢᱚ ᱵᱚᱱ ᱦᱟᱭ ᱦᱟᱭ ᱵᱚᱱ ᱯᱟᱸᱡᱟ ᱠᱚᱣᱟ ᱵᱚᱱ᱾ ᱱᱚᱝᱠᱟ ᱯᱟᱸᱡᱟ ᱠᱟᱛᱮ ᱚᱱᱟ ᱟᱜ ᱨᱮ, ᱵᱷᱩᱣᱟᱹᱝ ᱨᱮ ᱥᱟᱨ ᱠᱚ ᱮᱢ ᱠᱟᱫᱟ᱾ ᱱᱚᱝᱠᱟᱱᱟᱜ ᱵᱟᱡᱮ ᱠᱟᱛᱷᱟ ᱪᱮᱫᱟᱜ ᱵᱚᱱ ᱞᱟᱹᱭᱟ? ᱠᱟᱛᱷᱟ ᱦᱩᱭᱩᱜ ᱠᱟᱱᱟ, ᱵᱷᱩᱣᱟᱹᱝ ᱨᱮ ᱢᱤᱫᱴᱟᱝ ᱥᱟᱨ ᱡᱮᱵᱮᱫ ᱜᱟᱱᱚᱜᱼᱟ, ᱱᱚᱝᱠᱟᱱᱟᱜ ᱟᱹᱰᱤᱭᱟᱹ ᱟᱱᱰᱮ ᱚᱠᱚᱭ ᱦᱚᱸ ᱵᱟᱹᱱᱩᱜ ᱠᱚᱣᱟ᱾ ᱢᱤᱫᱴᱟᱝ ᱵᱷᱩᱣᱟᱹᱝ ᱮ ᱨᱩᱭᱟ, ᱜᱚᱜ ᱠᱟᱛᱮ ᱨᱩᱭ ᱦᱚᱪᱚᱱ ᱥᱮ᱾ ᱱᱚᱣᱟ ᱡᱚᱠᱷᱚᱱ ᱜᱮ ᱜᱚᱜ ᱠᱟᱛᱮ ᱨᱩᱭᱟ, ᱚᱱᱟ ᱵᱷᱩᱣᱟᱹᱝ ᱨᱮᱱᱟᱜ ᱢᱚᱪᱟ ᱛᱮ ᱞᱟᱛᱟᱨ ᱥᱮᱫ ᱦᱤᱡᱩᱜᱼᱟ᱾ ᱦᱟᱢᱮᱥᱟ ᱛᱤᱨᱮ ᱥᱟᱵ ᱠᱟᱛᱮ ᱜᱮᱠᱚ ᱨᱩᱭᱟ᱾ ᱡᱚᱠᱷᱚᱱ ᱠᱚ ᱨᱩᱭᱟ, ᱚᱱᱟ ᱨᱮ ᱵᱷᱩᱣᱟᱹᱝ ᱨᱮ ᱥᱟᱨ ᱠᱚᱠᱷᱚᱱᱳᱭ ᱵᱟᱝ ᱛᱟᱦᱮᱱᱟ᱾ ᱚᱱᱟ ᱥᱟᱨ ᱫᱚᱦᱚ ᱞᱟᱹᱜᱤᱫ ᱫᱚ ᱚᱱᱟ ᱵᱷᱩᱣᱟᱹᱝ ᱫᱚ ᱵᱟᱝ ᱛᱮᱭᱟᱨ ᱟᱠᱟᱱᱟ᱾ ᱱᱚᱣᱟ ᱫᱚ ᱵᱟᱝ ᱞᱟᱹᱭ ᱠᱟᱱᱟ ᱡᱮ ᱥᱟᱨ ᱫᱚᱦᱚ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱥᱟᱨ ᱛᱮᱨᱟᱝ ᱞᱟᱹᱜᱤᱫ ᱪᱮᱞᱟ ᱦᱚᱸ ᱠᱟᱸᱪᱟᱭ ᱨᱟᱣ ᱠᱟᱱ᱾ ᱱᱚᱣᱟ ᱠᱟᱛᱷᱟ ᱠᱳᱱᱳ ᱥᱮᱨᱮᱧ ᱮ ᱞᱟᱹᱭ ᱫᱟ ᱠᱤ? ᱵᱟᱭ ᱢᱮᱱᱫᱟ᱾ ᱤᱧ ᱛᱤᱱᱟᱹᱜ ᱠᱟᱛᱷᱟᱧ ᱞᱟᱹᱭᱮᱫ ᱛᱟᱵᱚᱱᱟ, ᱱᱚᱣᱟ ᱫᱚ ᱥᱟᱥᱛᱨᱤᱭᱚ ᱵᱮᱠᱠᱷᱟ ᱨᱮᱱᱟᱜ ᱠᱟᱛᱷᱟᱧ ᱞᱟᱹᱭ ᱛᱟᱵᱚᱱᱟ᱾ ᱤᱧᱟᱹᱜ ᱟᱢᱟᱜ ᱠᱟᱛᱷᱟ ᱪᱮᱫᱟᱜ ᱤᱧ ᱥᱟᱢᱵᱟᱣᱟ ᱱᱚᱰᱮ? ᱚᱠᱚᱭ ᱫᱚ ᱱᱚᱝᱠᱟ, ᱤᱧ ᱫᱚᱧ ᱢᱚᱱᱮᱭᱮᱫᱟ ᱚᱱᱠᱟᱭᱮᱱᱟ, ᱦᱟᱹᱱᱤ ᱢᱚᱱᱮᱭᱮᱫᱟ ᱱᱚᱝᱠᱟᱭᱮᱱᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱛᱚ ᱚᱱᱟ ᱞᱮᱠᱟᱛᱮ ᱟᱵᱚ ᱩᱱᱤ ᱵᱚᱱ ᱯᱟᱸᱡᱟ ᱵᱚᱱ ᱥᱮᱱᱚᱜ ᱠᱟᱱᱟ ᱥᱮ ᱠᱩᱲᱤ ᱵᱚᱱ ᱥᱟᱡᱚᱜ ᱠᱟᱱᱟ, ᱚᱱᱠᱟ ᱫᱚ ᱵᱟᱝ᱾ ᱟᱵᱚᱣᱟᱜ ᱢᱤᱫᱴᱟᱝ ᱚᱝᱜᱚ ᱨᱮᱜᱮ ᱵᱟᱨᱭᱟ ᱨᱩᱯ ᱥᱟᱵᱚᱜ ᱠᱟᱱᱟ᱾ ᱚᱱᱟ ᱴᱷᱟᱹᱠᱩᱨ ᱴᱷᱟᱹᱠᱨᱟᱹᱱ ᱵᱟᱱᱟ ᱦᱚᱲᱟᱜ ᱥᱟᱯᱟᱵ ᱢᱮᱱ ᱠᱟᱛᱮ ᱜᱮ ᱴᱷᱟᱹᱠᱩᱨ ᱴᱷᱟᱹᱠᱨᱟᱹᱱ ᱵᱟᱱᱟ ᱦᱚᱲᱟᱜ ᱜᱮ ᱟᱨᱟᱫᱷᱚᱱᱚᱜ ᱠᱟᱱᱟ᱾ ᱵᱟᱥᱛᱚᱵ ᱠᱷᱮᱛᱨᱮ ᱨᱮ ᱡᱩᱫᱤ ᱟᱵᱚ ᱯᱷᱤᱡᱤᱠᱮᱞ ᱥᱟᱭᱮᱱᱥ ᱨᱮ, ᱫᱮᱦᱚ ᱛᱚᱛᱛᱚ ᱟᱨ ᱵᱤᱜᱽᱜᱟᱱ ᱨᱮᱵᱚᱱ ᱵᱚᱞᱚᱱᱟ, ᱛᱤᱱᱟᱹᱜ ᱯᱨᱚᱛᱛᱮᱠᱴᱟ ᱦᱚᱲᱟᱜ ᱨᱮᱜᱮ, ᱦᱚᱲᱢᱚ ᱨᱮᱜᱮ ᱵᱟᱨᱭᱟ ᱦᱚᱨᱢᱚᱱ ᱢᱮᱱᱟᱜᱼᱟ, ᱢᱤᱫᱴᱟᱝ ᱡᱮᱱᱴᱥ ᱦᱚᱨᱢᱚᱱ ᱟᱨ ᱞᱮᱰᱤ ᱦᱚᱨᱢᱚᱱ ᱢᱮᱱᱟᱜᱼᱟ᱾ ᱡᱟᱦᱟᱸᱭᱟᱜ ᱦᱚᱲᱢᱚ ᱨᱮ ᱡᱮᱱᱴᱥ ᱦᱚᱨᱢᱚᱱ ᱰᱷᱮᱨᱚᱜᱼᱟ, ᱱᱩᱭ ᱜᱮ ᱠᱚᱲᱟ ᱦᱚᱯᱚᱱ ᱠᱟᱱᱟ᱾ ᱟᱵᱟᱨ ᱡᱟᱦᱟᱸᱭ ᱦᱚᱲᱟᱜ ᱨᱮ ᱵᱚᱰᱤ ᱨᱮ ᱞᱮᱰᱤ ᱦᱚᱨᱢᱚᱱ ᱰᱷᱮᱨᱚᱜᱼᱟ, ᱩᱱᱤ ᱜᱮ ᱠᱩᱲᱤ ᱦᱚᱯᱚᱱ ᱠᱟᱱᱟ᱾ ᱟᱨ ᱚᱱᱟᱛᱮ ᱠᱤᱪᱷᱩ ᱵᱚᱱ ᱧᱮᱞ ᱠᱚᱣᱟ, ᱠᱤᱪᱷᱩ ᱠᱚᱲᱟ ᱦᱚᱯᱚᱱ ᱢᱮᱱᱟᱜ ᱠᱚᱣᱟ, ᱠᱩᱲᱤ ᱦᱚᱯᱚᱱ ᱰᱷᱚᱯ ᱜᱮᱭᱟ ᱠᱚ, ᱵᱟᱪᱞᱮ ᱧᱚᱜ ᱵᱚᱱ ᱢᱮᱛᱟ ᱠᱚᱣᱟ, ᱠᱤᱱᱛᱩ ᱩᱱᱤ ᱫᱚ ᱠᱩᱲᱤ ᱦᱚᱯᱚᱱ ᱫᱚ ᱵᱟᱝ ᱠᱟᱱᱟ, ᱠᱚᱲᱟ ᱠᱟᱱᱟ᱾ ᱟᱵᱟᱨ ᱠᱤᱪᱷᱩ ᱠᱩᱲᱤ ᱦᱚᱯᱚᱱ ᱵᱚᱱ ᱧᱮᱞ ᱠᱚᱣᱟ, ᱠᱚᱲᱟ ᱦᱚᱯᱚᱱ ᱞᱮᱠᱟ ᱛᱤ ᱡᱟᱸᱜᱟ ᱦᱟᱯᱟ ᱞᱮᱠᱟ ᱛᱟᱭᱟ, ᱠᱟᱹᱴᱤᱡ ᱜᱳᱯ ᱨᱮᱱᱟᱜ ᱨᱮᱠᱷᱟ ᱦᱚᱸ ᱢᱮᱱᱟᱜ ᱛᱟᱭᱟ, ᱩᱱᱠᱩ ᱦᱚᱸ, ᱩᱱᱤ ᱠᱤᱱᱛᱩ ᱠᱚᱲᱟ ᱦᱚᱯᱚᱱ ᱫᱚ ᱵᱟᱝ ᱠᱟᱱᱟ, ᱠᱩᱲᱤ ᱦᱚᱯᱚᱱ ᱠᱟᱱᱟ᱾ ᱚᱱᱟᱨᱮ ᱚᱱᱟ ᱡᱟᱦᱟᱸ ᱦᱚᱨᱢᱚᱱ ᱨᱮᱱᱟᱜ ᱯᱟᱨᱥᱮᱱᱴᱮᱡᱽ ᱠᱤᱪᱷᱩ ᱵᱟᱭᱪᱟᱱᱥ ᱦᱟᱱᱛᱮ ᱱᱟᱛᱮ ᱞᱮᱱᱠᱷᱟᱱ ᱫᱚ ᱥᱤᱨᱡᱚᱱ ᱨᱮᱱᱟᱜ ᱨᱟᱹᱲ ᱨᱮ ᱚᱱᱠᱟ ᱦᱩᱭ ᱫᱟᱲᱮᱭᱟᱜᱼᱟ᱾ ᱛᱚ ᱚᱱᱟᱛᱮ ᱟᱵᱚ ᱢᱤᱫᱴᱟᱝ ᱚᱝᱜᱚ ᱨᱮᱜᱮ ᱟᱵᱚ ᱴᱷᱟᱹᱠᱩᱨᱟᱜ ᱠᱟᱛᱷᱟ ᱥᱟᱡᱽ ᱮᱫᱟᱵᱚᱱ, ᱴᱷᱟᱹᱠᱨᱟᱹᱱ ᱫᱚ ᱵᱟᱵᱚᱱ ᱥᱟᱡᱚᱜ ᱠᱟᱱᱟ, ᱴᱷᱟᱹᱠᱩᱨ ᱜᱮ ᱟᱥᱚᱞᱤᱡ ᱠᱟᱱᱟᱭ᱾ ᱠᱟᱨᱚᱱ ᱥᱤᱥᱤᱨᱡᱚᱱ ᱨᱟᱹᱲ ᱫᱚ ᱤᱛᱟᱹ ᱫᱚ ᱴᱷᱟᱹᱠᱩᱨ ᱠᱟᱱᱟᱭ ᱟᱨ ᱯᱟᱞᱟᱣᱤᱡ ᱫᱚ ᱴᱷᱟᱹᱠᱨᱟᱹᱱ ᱠᱟᱱᱟᱭ᱾ ᱴᱷᱟᱹᱠᱩᱨ ᱫᱚ ᱯᱩᱨᱩᱥ ᱠᱟᱱᱟᱭ ᱥᱮ ᱵᱟᱵᱟ ᱠᱟᱱᱟᱭ, ᱟᱨ ᱴᱷᱟᱹᱠᱨᱟᱹᱱ ᱫᱚ ᱯᱨᱚᱠᱨᱤᱛᱤ ᱠᱟᱱᱟᱭ ᱥᱮ ᱟᱭᱳ ᱠᱟᱱᱟᱭ᱾ ᱤᱛᱟᱹ ᱫᱚ ᱵᱟᱵᱟ ᱴᱷᱮᱱ ᱢᱮᱱᱟᱜᱼᱟ, ᱭᱩ ᱴᱷᱮᱱ ᱫᱚ ᱵᱟᱹᱱᱩᱜᱼᱟ᱾ ᱚᱱᱟᱛᱮ ᱵᱟᱵᱟ ᱡᱟᱹᱲ ᱜᱮ ᱟᱵᱚ ᱴᱷᱮᱱ ᱦᱤᱡᱩᱜᱼᱟ, ᱭᱩᱣᱟᱜ ᱡᱟᱹᱲ ᱫᱚ ᱱᱚᱣᱟ ᱫᱚ ᱟᱡ ᱨᱮᱱ ᱟᱡ ᱵᱟᱵᱟ ᱴᱷᱮᱱ ᱠᱷᱚᱱ ᱦᱮᱡ ᱟᱠᱟᱱᱟ᱾ ᱛᱚ ᱚᱱᱟ ᱞᱮᱠᱟᱛᱮ ᱱᱩᱭ ᱫᱚ ᱯᱟᱞᱟᱣᱤᱡ ᱠᱟᱱᱟᱭ, ᱴᱷᱟᱹᱠᱩᱨᱟᱜ ᱜᱮ ᱥᱟᱡᱽ ᱠᱟᱛᱮ ᱢᱚᱧᱪᱚ ᱯᱩᱨᱤ ᱵᱚᱱ ᱠᱟᱹᱢᱤᱭᱟ᱾ ᱱᱚᱣᱟ ᱠᱟᱛᱷᱟ ᱛᱮ ᱟᱨᱚᱧ ᱞᱟᱹᱭ ᱛᱚᱨᱟ ᱛᱟᱵᱚᱱ ᱠᱟᱱᱟ ᱡᱮ ᱟᱵᱚᱣᱟᱜ ᱛᱤᱱᱟᱹᱜ ᱵᱚᱸᱜᱟ ᱵᱩᱨᱩ ᱨᱮᱱᱟᱜ ᱠᱟᱹᱢᱤ ᱢᱮᱱᱟᱜ ᱫᱚ, ᱚᱱᱟᱛᱮ ᱠᱚᱲᱟ ᱦᱚᱯᱚᱱ ᱜᱮ ᱱᱟᱭᱠᱮ ᱠᱟᱱᱟ ᱠᱚ, ᱠᱚᱲᱟ ᱦᱚᱯᱚᱱ ᱜᱮ ᱫᱤᱦᱲᱤ ᱠᱟᱱᱟ ᱠᱚ᱾ ᱵᱤᱦᱟᱹ ᱨᱮ ᱵᱟᱯᱞᱟ ᱨᱮ ᱠᱚᱲᱟ ᱦᱚᱯᱚᱱ ᱜᱮ ᱥᱩᱛᱩᱜ ᱠᱟᱛᱮ ᱵᱟᱯᱞᱟ ᱤᱫᱤ ᱵᱚᱱᱟ, ᱵᱟᱹᱨᱭᱟᱹᱛᱚᱜ ᱠᱚ ᱪᱟᱞᱟᱜᱼᱟ, ᱚᱱᱮ ᱠᱩᱲᱤ ᱵᱟᱹᱨᱭᱟᱹᱛᱚᱜ ᱫᱚ ᱵᱟᱠᱚ ᱪᱟᱞᱟᱜᱼᱟ᱾ ᱱᱩᱠᱩ ᱫᱚ ᱠᱩᱲᱤ ᱫᱚ ᱡᱤᱭᱟᱹᱛ ᱠᱚᱠᱚ, ᱥᱤᱨᱭᱟᱹᱛ ᱠᱚᱠᱚ ᱦᱤᱡᱩᱜᱼᱟ᱾ ᱠᱩᱲᱤ ᱛᱚᱨᱚᱯ ᱠᱷᱚᱱ ᱠᱚ ᱦᱤᱡᱩᱜᱼᱟ, ᱠᱚᱲᱟ ᱛᱚᱨᱚᱯ ᱠᱷᱚᱱ ᱫᱚ ᱠᱚᱲᱟ ᱜᱮ ᱵᱟᱹᱨᱭᱟᱹᱛᱚᱜ ᱵᱚᱱ ᱪᱟᱞᱟᱜᱼᱟ᱾ ᱢᱤᱫᱴᱟᱝ ᱦᱚᱲᱮ ᱜᱚᱡ ᱜᱩᱨ ᱞᱮᱱᱠᱷᱟᱱ ᱵᱟᱵᱟᱭ ᱜᱩᱡᱩᱜᱼᱟ, ᱜᱚᱜᱚᱭ ᱜᱩᱡᱩᱜᱼᱟ, ᱥᱮ ᱵᱟᱵᱟ ᱟᱭᱳ ᱥᱮ ᱡᱟᱦᱟᱸᱭ ᱜᱮ ᱜᱩᱡᱩᱜ ᱜᱮ, ᱡᱮᱞᱮᱧ ᱰᱟᱦᱟᱨ ᱫᱚ ᱜᱚᱜᱚ ᱦᱚᱲ ᱠᱚ ᱵᱟᱠᱚ ᱪᱟᱞᱟᱜᱼᱟ᱾ ᱟᱵᱚᱣᱟᱜ ᱱᱚᱣᱟ ᱜᱮ ᱥᱟᱥᱛᱨᱤᱭᱚ ᱵᱮᱠᱠᱷᱟ ᱠᱟᱱ ᱛᱟᱵᱚᱱᱟ᱾ ᱠᱚᱲᱟ ᱦᱚᱯᱚᱱ ᱛᱮᱜᱮ ᱴᱷᱟᱹᱠᱩᱨᱟᱜ ᱫᱟᱹᱲ ᱠᱟᱱᱟ᱾ ᱢᱩᱞ ᱤᱭᱟᱹ ᱫᱚ ᱴᱷᱟᱹᱠᱩᱨᱟᱜ ᱠᱟᱱᱟ᱾ ᱟᱵᱚ ᱡᱟᱦᱟᱸᱭ ᱴᱷᱟᱹᱠᱩᱨ ᱢᱮᱱᱟᱭ ᱫᱚ, ᱵᱟᱵᱟ ᱢᱮᱱᱟᱭ ᱫᱚ, ᱴᱷᱟᱹᱠᱨᱟᱹᱱ ᱥᱮ ᱜᱚᱜᱚ ᱫᱚ ᱵᱟᱵᱟ ᱜᱮ ᱵᱟᱯᱞᱟ ᱟᱹᱜᱩ ᱟᱠᱟᱫᱮᱭᱟ, ᱵᱟᱵᱟ ᱴᱷᱮᱱ ᱜᱮ ᱦᱮᱡ ᱟᱠᱟᱱᱟ᱾ ᱵᱟᱵᱟ ᱫᱚ ᱦᱟᱹᱱᱤ ᱜᱚᱜᱚ ᱴᱷᱮᱱ ᱫᱚ ᱵᱟᱭ ᱥᱮᱱ ᱟᱠᱟᱱᱟ᱾ ᱱᱤᱝᱠᱟᱹ ᱫᱚ ᱵᱟᱝ ᱦᱩᱭ ᱠᱟᱱᱟ ᱡᱮ ᱜᱚᱜᱚ ᱜᱮ ᱵᱟᱵᱟᱭ ᱵᱟᱯᱞᱟ ᱤᱫᱤ ᱠᱟᱛᱮ ᱟᱭᱳ ᱚᱲᱟᱜ ᱮ ᱫᱚᱦᱚ ᱠᱮᱫᱮᱭᱟ᱾ ᱟᱡ ᱢᱚᱛᱚ ᱜᱟᱹᱫᱷᱤ ᱡᱟᱶᱟᱭ ᱥᱮᱱ ᱫᱟᱲᱮᱭᱟᱜᱼᱟ, ᱠᱤᱱᱛᱩ ᱩᱱᱤᱭᱟᱜ ᱟᱫᱷᱟᱨ ᱜᱮ ᱱᱚᱣᱟ ᱵᱟᱵᱟᱣᱟᱜ ᱜᱮ ᱡᱟᱹᱲ ᱠᱟᱱᱟ, ᱵᱟᱵᱟᱣᱟᱜ ᱜᱮ ᱠᱟᱹᱢᱤ ᱦᱚᱨᱟ ᱠᱟᱱᱟ᱾ ᱚᱱᱟᱛᱮ ᱴᱷᱟᱹᱠᱩᱨ ᱥᱟᱡᱽ ᱨᱮ ᱱᱚᱣᱟ ᱥᱚᱝᱠᱤᱨᱛᱚᱱ ᱫᱚ, ᱴᱷᱟᱹᱠᱩᱨ ᱥᱟᱡᱽ ᱨᱮ ᱥᱚᱝᱠᱤᱨᱛᱚᱱ ᱦᱩᱭᱩᱜ ᱠᱟᱱᱟ᱾ ᱱᱚᱜᱼᱚ ᱱᱚᱣᱟ ᱠᱟᱛᱷᱟ᱾